ᱟᱨ ᱢᱤᱫ ᱨᱟᱫᱟ ᱵᱟᱯᱞᱟ ᱢᱮᱱᱟᱜᱼᱟ, ᱱᱚᱣᱟ ᱫᱚ ᱡᱟᱦᱟᱸ ᱵᱚᱱ ᱢᱮᱛᱟᱜ ᱠᱟᱱᱟ ᱠᱩᱸᱰᱟᱹᱞ ᱧᱟᱯᱟᱢ ᱵᱟᱯᱞᱟ᱾ ᱠᱩᱸᱰᱟᱹᱞ ᱧᱟᱯᱟᱢ ᱵᱟᱯᱞᱟ᱾ ᱟᱫᱚ ᱠᱩᱸᱰᱟᱹᱞ ᱧᱟᱯᱟᱢ ᱵᱟᱯᱞᱟ ᱫᱚ ᱚᱱᱟ ᱦᱚᱸ ᱢᱤᱫ ᱨᱚᱠᱚᱢ ᱢᱟᱱᱮ ᱚᱱᱟ ᱫᱩᱞᱟᱹᱲ ᱫᱩᱯᱩᱞᱟᱹᱲ ᱛᱟᱞᱟ ᱛᱮ ᱵᱟᱯᱞᱟ ᱠᱟᱱᱟ᱾ ᱟᱹᱠᱤᱱ ᱠᱤᱱ ᱠᱩᱥᱤ ᱨᱟᱹᱡᱤᱭᱮᱱᱟ, ᱠᱚᱲᱟ ᱟᱨ ᱠᱩᱲᱤ, ᱟᱹᱠᱤᱱ ᱦᱚᱭᱛᱳ ᱠᱟᱹᱢᱤ ᱞᱮᱠ ᱞᱮᱠᱟ ᱠᱤᱱ ᱦᱩᱭᱱᱟ, ᱟᱹᱠᱤᱱ ᱵᱷᱤᱛᱨᱤ ᱨᱮ ᱢᱤᱫᱴᱤᱡ ᱫᱩᱞᱟᱹᱲ ᱫᱩᱯᱩᱞᱟᱹᱲ ᱥᱟᱹᱜᱟᱹᱭ ᱛᱮᱭᱟᱨᱱᱟ ᱠᱚᱲᱟ ᱠᱩᱲᱤ ᱵᱷᱤᱛᱨᱤ ᱨᱮ᱾ ᱟᱫᱚ ᱧᱟᱯᱟᱢ ᱮᱱ ᱠᱷᱟᱱ ᱠᱤᱱ, ᱟᱫᱚ ᱠᱚᱲᱟ ᱫᱚ ᱟᱡ ᱵᱟᱹᱦᱩ ᱞᱮᱠᱟᱛᱮ ᱩᱱᱤ ᱫᱚ ᱢᱮᱱᱫᱟᱭ ᱟᱠᱚᱣᱟᱜ ᱚᱲᱟᱜ ᱛᱮᱭ ᱤᱫᱤ ᱠᱮᱫᱮᱭᱟ᱾ ᱟᱫᱚ ᱱᱚᱣᱟ ᱨᱮᱫᱚ ᱠᱳᱱᱳ ᱚᱠᱟ ᱯᱟᱦᱴᱟ ᱜᱮ ᱟᱯᱚᱛᱛᱤ ᱵᱟᱝ ᱛᱟᱦᱮᱸ ᱞᱮᱱᱟ, ᱠᱩᱲᱤ ᱦᱚᱸᱭ ᱨᱟᱹᱡᱤ ᱜᱮᱭᱟ, ᱠᱚᱲᱟ ᱦᱚᱸᱭ ᱨᱟᱹᱡᱤ ᱜᱮᱭᱟ᱾ ᱟᱫᱚ ᱱᱚᱜᱼᱚ ᱱᱚᱝᱠᱟ ᱢᱤᱫᱴᱤᱡ ᱚᱠᱛᱮ ᱨᱮ, ᱟᱫᱚ ᱛᱚᱠᱷᱚᱱ ᱡᱚᱠᱷᱚᱱᱮ ᱤᱫᱤᱭᱮᱭᱟ, ᱤᱫᱤ ᱵᱟᱲᱟ ᱠᱟᱛᱮ ᱦᱚᱭᱛᱳ ᱟᱛᱳ ᱠᱷᱚᱡ ᱥᱮ ᱮᱴᱟᱜ ᱟᱛᱳ ᱠᱷᱚᱡ ᱮᱫᱟ, ᱟᱫᱚ ᱠᱩᱲᱤ ᱨᱮᱱ ᱮᱸᱜᱟᱛ ᱟᱯᱟᱛ ᱚᱱᱟ ᱯᱟᱸᱡᱟ ᱠᱚ ᱪᱟᱞᱟᱜᱼᱟ᱾ ᱟᱫᱚ ᱯᱨᱚᱛᱷᱚᱢ ᱫᱚ ᱰᱟᱭᱨᱮᱠᱴ ᱫᱚ ᱠᱚᱲᱟ ᱚᱲᱟᱜ ᱫᱚ ᱵᱟᱠᱚ ᱪᱟᱞᱟᱣ ᱫᱟᱲᱮᱭᱟᱜᱼᱟ, ᱛᱚᱠᱷᱚᱱ ᱦᱚᱭ ᱢᱟᱹᱡᱷᱤᱣᱟᱜ ᱥᱮ ᱡᱚᱜᱽ ᱢᱟᱹᱡᱷᱤᱣᱟᱜ ᱚᱲᱟᱜ ᱠᱚ ᱪᱟᱞᱟᱣ ᱠᱟᱛᱮ ᱠᱷᱚᱵᱚᱨ ᱠᱚ ᱦᱟᱛᱟᱣᱟ᱾ ᱟᱫᱚ ᱡᱚᱛᱷᱟᱨᱤᱛᱤ ᱢᱚᱴᱟᱢᱩᱴᱤ ᱩᱱᱠᱩ ᱡᱚᱠᱷᱚᱱ ᱠᱚ ᱧᱟᱢ ᱠᱮᱫᱮᱭᱟ ᱩᱱᱤᱭᱟᱜ ᱠᱚᱲᱟ ᱚᱲᱟᱜ ᱨᱮ, ᱟᱫᱚ ᱛᱚᱠᱷᱚᱱ ᱫᱚᱠᱚ ᱢᱟᱱᱮ ᱦᱟᱺᱰᱤ ᱦᱚᱴᱚ ᱠᱟᱜᱼᱟ ᱠᱚ ᱡᱮ ᱠᱟᱛᱷᱟ ᱜᱚᱴᱟᱭ ᱞᱮᱠᱟ, ᱥᱮᱭᱟ ᱥᱩᱛᱟᱹᱢ ᱛᱮ ᱠᱟᱛᱷᱟ ᱛᱚᱞ ᱞᱮᱠᱟ, ᱟᱫᱚ ᱠᱚ ᱦᱟᱺᱰᱤ ᱦᱚᱴᱚ ᱠᱟᱜᱼᱟ᱾ ᱟᱫᱚ ᱦᱟᱺᱰᱤ ᱵᱟᱲᱟ ᱦᱚᱴᱚ ᱠᱟᱛᱮ ᱛᱟᱭᱚᱢ ᱛᱮ ᱯᱚᱨᱚᱵᱚᱨᱛᱤ ᱥᱚᱢᱚᱭ ᱨᱮ ᱦᱚᱭᱛᱳ ᱟᱨᱦᱚᱸ ᱵᱟᱱᱟᱨ ᱚᱲᱟᱜ ᱨᱮᱱ ᱦᱚᱲ ᱪᱟᱞᱟᱜ ᱦᱤᱡᱩᱜ ᱛᱟᱞᱟᱛᱮ, ᱟᱛᱳ ᱨᱮᱱ ᱦᱚᱲ ᱪᱟᱞᱟᱜ ᱦᱤᱡᱩᱜ ᱛᱟᱞᱟᱛᱮ, ᱛᱟᱦᱮᱸ ᱵᱟᱲᱟ ᱦᱩᱭ ᱠᱟᱛᱮ ᱛᱟᱭᱚᱢ ᱫᱟᱨᱟᱢ ᱛᱮ ᱦᱚᱭᱛᱳ ᱚᱱᱠᱟ ᱚᱠᱛᱚ ᱠᱚ ᱧᱟᱢᱟ, ᱟᱫᱚ ᱚᱱᱠᱟ ᱞᱮᱠᱟ ᱵᱟᱯᱞᱟ ᱦᱩᱭᱮᱱ ᱜᱮ᱾ ᱟᱫᱚ ᱱᱚᱣᱟ ᱫᱚ ᱠᱩᱸᱰᱟᱹᱞ ᱧᱟᱯᱟᱢ ᱵᱟᱯᱞᱟ, ᱡᱟᱦᱟᱸ ᱫᱚ ᱦᱚᱭᱛᱳ ᱟᱹᱠᱤᱱ ᱠᱩᱲᱤ ᱠᱚᱲᱟ ᱵᱟᱱᱟᱨ ᱜᱮᱠᱤᱱ ᱠᱩᱥᱤ ᱨᱟᱹᱡᱤ ᱛᱟᱞᱟᱛᱮ ᱟᱹᱠᱤᱱ ᱠᱤᱱ ᱤᱫᱤᱭᱮᱫᱮ ᱠᱟᱱᱟ ᱠᱚᱲᱟ ᱚᱲᱟᱜ ᱛᱮ᱾ ᱟᱫᱚ ᱛᱟᱭᱚᱢ ᱫᱟᱨᱟᱢ ᱛᱮ ᱡᱚᱛᱷᱟᱨᱤᱛᱤ ᱵᱟᱱᱟᱨ ᱟᱛᱳ ᱨᱮᱱᱟᱜ ᱥᱚᱦᱚᱡᱳᱜᱤᱛᱟ, ᱜᱚᱲᱚ ᱜᱚᱯᱚᱲᱚ ᱛᱟᱞᱟ ᱛᱮᱜᱮ ᱵᱟᱯᱞᱟ ᱫᱚ ᱦᱩᱭᱩᱜᱼᱟ᱾ ᱱᱚᱣᱟ ᱫᱚ ᱠᱩᱸᱰᱟᱹᱞ ᱧᱟᱯᱟᱢ ᱵᱟᱯᱞᱟ᱾ ᱟᱫᱚ ᱱᱚᱣᱟ ᱨᱮᱦᱚᱸ, ᱟᱫᱚ ᱱᱚᱣᱟ ᱨᱮᱫᱚ ᱢᱤᱫ ᱨᱚᱠᱚᱢ ᱚᱱᱟ ᱡᱟᱦᱟᱸ ᱫᱚᱠᱚ ᱢᱮᱛᱟᱜ ᱠᱟᱱᱟ ᱵᱟᱝᱞᱟ ᱛᱮ ᱥᱮ ᱤᱭᱟᱹ ᱫᱚ, ᱱᱚᱣᱟ ᱫᱚ ᱴᱷᱤᱠ ᱜᱮᱭᱟ᱾ ᱢᱤᱫ ᱨᱚᱠᱚᱢ ᱡᱟᱦᱟᱸ ᱫᱚ ᱱᱟᱦᱟᱜ ᱡᱩᱜᱽ ᱨᱮ ᱮᱴᱟᱜ ᱮᱴᱟᱜ ᱥᱚᱢᱟᱡᱽ ᱨᱮ ᱟᱹᱰᱤ ᱟᱸᱴ ᱱᱚᱣᱟ ᱫᱚ ᱪᱟᱹᱞᱩ ᱠᱟᱱᱟ, ᱱᱚᱝᱠᱟ ᱠᱩᱸᱰᱟᱹᱞ ᱧᱟᱯᱟᱢ ᱵᱟᱯᱞᱟ ᱫᱚ, ᱡᱟᱦᱟᱸ ᱫᱚᱠᱚ ᱢᱮᱛᱟᱜ ᱠᱟᱱᱟ ᱞᱟᱵᱷ ᱢᱮᱨᱮᱡᱽ᱾ ᱟᱫᱚ ᱱᱚᱣᱟ ᱫᱚ ᱜᱟᱱ ᱫᱚ ᱜᱟᱱ ᱜᱮᱭᱟ, ᱴᱷᱤᱠ ᱜᱮᱭᱟ, ᱱᱚᱣᱟ ᱫᱚ ᱠᱳᱱᱳ ᱚᱥᱩᱵᱤᱫᱷᱟ ᱫᱚ ᱵᱟᱹᱱᱩᱜᱼᱟ᱾ ᱟᱫᱚ ᱱᱚᱣᱟ ᱨᱮᱦᱚᱸ ᱢᱤᱫᱴᱮᱡ ᱮᱴᱠᱮᱴᱚᱬᱮ ᱫᱚ ᱛᱟᱦᱮᱱ ᱠᱟᱱ ᱜᱮᱭᱟ᱾ ᱢᱤᱫᱴᱮᱡ ᱡᱤᱱᱤᱥ ᱫᱚ ᱢᱟᱱᱮ ᱵᱟᱯᱞᱟ ᱢᱟᱱᱮ ᱛᱚ ᱟᱹᱰᱤ ᱢᱤᱫᱴᱮᱡ ᱢᱚᱞᱚᱝ ᱨᱮᱱᱟᱜ ᱡᱤᱱᱤᱥ ᱠᱟᱱᱟ᱾ ᱟᱫᱚ ᱚᱱᱟ ᱫᱚ ᱪᱮᱫ ᱪᱤᱠᱟᱹᱜᱼᱟ, ᱳᱭ ᱦᱚᱭᱛᱳ ᱟᱞᱟᱝ ᱢᱟᱞᱟᱝ ᱠᱩᱥᱤᱭᱮᱱ, ᱦᱮᱸ, ᱟᱞᱟᱝ ᱢᱟ ᱫᱩᱞᱟᱹᱲ ᱫᱩᱯᱩᱞᱟᱹᱲ ᱛᱟᱞᱟᱛᱮ ᱢᱚᱱ ᱛᱚᱯᱚᱞᱮᱱ ᱛᱟᱞᱟᱝᱟ, ᱡᱤᱣᱤ ᱦᱚᱸ ᱮᱠᱫᱚᱢ ᱮᱯᱮᱢᱮᱱ ᱛᱟᱞᱟᱝᱟ, ᱢᱤᱫ ᱴᱷᱮᱡ ᱞᱟᱝ ᱢᱤᱫᱚᱜᱼᱟ, ᱱᱚᱣᱟ ᱞᱟᱝ ᱵᱷᱟᱵᱽᱱᱟ ᱠᱟᱱᱟ᱾ ᱢᱮᱱᱠᱷᱟᱱ ᱟᱞᱟᱝ ᱨᱮᱱ ᱜᱚ ᱵᱟᱵᱟ ᱟᱨ ᱯᱟᱥᱮᱡ ᱵᱟᱠᱚ ᱨᱟᱹᱡᱤ, ᱵᱟᱠᱚ ᱠᱩᱥᱤᱜᱼᱟ, ᱦᱟᱯᱮᱱ ᱫᱤᱱ ᱨᱮ ᱵᱟᱠᱚ ᱥᱤᱵᱤᱞᱟ ᱞᱟᱝ, ᱵᱟᱠᱚ ᱥᱚᱲᱚᱢᱟ ᱞᱟᱝ᱾ ᱟᱫᱚ ᱱᱚᱜᱼᱚ ᱱᱚᱣᱟ ᱨᱮᱦᱚᱸ ᱠᱤᱱᱛᱩ ᱛᱷᱚᱲᱟ ᱮᱴᱠᱮᱴᱚᱬᱮ ᱫᱚ ᱥᱤᱨᱡᱟᱹᱜ ᱜᱮᱭᱟ ᱠᱤᱪᱷᱩ ᱫᱤᱱ᱾ ᱟᱫᱚ ᱠᱤᱪᱷᱩ ᱫᱤᱱ ᱮᱴᱠᱮᱴᱚᱬᱮ ᱥᱤᱨᱡᱟᱹᱜ ᱨᱮᱦᱚᱸ ᱚᱱᱮᱠ ᱥᱚᱢᱚᱭ ᱦᱚᱭᱛᱳ ᱧᱮᱞ ᱠᱟᱱᱟ ᱱᱚᱝᱠᱟ ᱦᱚᱸ, ᱟᱹᱰᱤ ᱞᱟᱹᱴᱩ ᱞᱟᱹᱴᱩ ᱢᱟᱱᱮ ᱟᱵᱚ ᱩᱯᱚᱱᱱᱟᱥ ᱠᱚᱵᱚᱱ ᱧᱮᱞ ᱵᱟᱲᱟ ᱟᱠᱟᱫᱟ ᱡᱮ ᱠᱚᱲᱟ ᱠᱩᱲᱤ ᱫᱚᱠᱚ ᱨᱟᱹᱡᱤ ᱜᱮᱭᱟ, ᱢᱮᱱᱠᱷᱟᱱ ᱜᱚ ᱵᱟᱵᱟ ᱦᱚᱭᱛᱳ ᱱᱚᱝᱠᱟ ᱦᱚᱸ ᱦᱩᱭ ᱠᱟᱱᱟ ᱟᱛᱳ ᱟᱛᱳ ᱨᱮᱜᱮ ᱡᱮ ᱜᱚ ᱵᱟᱵᱟ ᱟᱠᱚ ᱦᱚᱭᱛᱳ ᱛᱤᱥ ᱦᱚᱸ ᱵᱟᱠᱚ ᱡᱩᱛᱩᱜᱼᱟ, ᱛᱤᱥ ᱦᱚᱸ ᱵᱟᱠᱚ ᱡᱩᱛᱩᱜᱼᱟ, ᱦᱚᱭᱛᱳ ᱵᱟᱠᱚ ᱠᱚᱭᱚᱜ ᱡᱚᱝᱟᱱᱟ, ᱵᱟᱠᱚ ᱨᱚᱯᱚᱲ ᱡᱚᱝᱟᱱᱟ᱾ ᱱᱚᱜᱼᱚ ᱱᱚᱝᱠᱟᱱ ᱢᱟᱱᱮ ᱜᱷᱟᱨᱚᱸᱡᱽ ᱛᱟᱞᱟ ᱨᱮᱦᱚᱸ ᱱᱚᱜᱼᱚ ᱱᱚᱝᱠᱟ ᱠᱩᱲᱤ ᱠᱚᱲᱟ ᱵᱷᱤᱛᱨᱤ ᱫᱩᱯᱩᱞᱟᱹᱲ ᱥᱟᱹᱜᱟᱹᱭ ᱛᱮᱭᱟᱨᱚᱜᱼᱟ᱾ ᱟᱫᱚ ᱱᱚᱜᱼᱚ ᱱᱚᱣᱟ ᱫᱚ ᱯᱟᱹᱦᱤᱞ ᱥᱮᱫ ᱫᱚ ᱟᱹᱰᱤ ᱵᱟᱹᱲᱤᱡ ᱢᱤᱫᱴᱮᱡ ᱮᱴᱠᱮᱴᱚᱬᱮ ᱨᱮᱠᱤᱱ ᱦᱤᱡᱩᱜᱼᱟ, ᱵᱤᱥᱮᱥ ᱠᱚᱨᱮ ᱠᱚᱲᱟ ᱟᱨ ᱠᱩᱲᱤ᱾ ᱢᱮᱱᱠᱷᱟᱱ ᱡᱩᱫᱤ ᱛᱟᱭᱚᱢ ᱫᱟᱨᱟᱢ ᱩᱱᱠᱩ ᱢᱤᱞᱟᱹᱣ ᱮᱱᱟ, ᱟᱠᱚ ᱵᱷᱤᱛᱨᱤ ᱥᱩᱞᱩᱠ ᱥᱟᱹᱜᱟᱹᱭ ᱛᱮᱭᱟᱨ ᱮᱱᱟ, ᱟᱫᱚ ᱚᱱᱟᱜᱤᱧ ᱞᱟᱹᱭᱮᱫ ᱛᱟᱦᱮᱸᱫ, ᱵᱟᱯᱞᱟ ᱢᱟᱱᱮ ᱢᱤᱫᱴᱮᱡ ᱥᱟᱹᱜᱩᱱ ᱵᱟᱯᱞᱟ᱾ ᱟᱫᱚ ᱱᱚᱜᱼᱚ ᱱᱚᱝᱠᱟᱱ ᱛᱟᱞᱟ ᱛᱮᱦᱚᱸ ᱢᱤᱫᱴᱮᱡ ᱟᱹᱰᱤ ᱥᱟᱹᱜᱩᱱ ᱡᱤᱱᱤᱥ, ᱢᱤᱫᱴᱮᱡ ᱱᱤᱨᱟᱹᱭ ᱡᱤᱱᱤᱥ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸᱭ ᱯᱷᱮᱢᱤᱞᱤ ᱵᱷᱤᱛᱨᱤ ᱨᱮ ᱢᱤᱫᱴᱮᱡ ᱥᱩᱞᱩᱠ ᱥᱟᱹᱜᱟᱹᱭ ᱵᱟᱝ ᱛᱟᱦᱮᱸ ᱠᱟᱱᱟ, ᱨᱚᱲ ᱨᱚᱯᱚᱲ ᱵᱟᱝ ᱛᱟᱦᱮᱸ ᱠᱟᱱᱟ, ᱧᱮᱞ ᱧᱮᱯᱮᱞ ᱵᱟᱝ ᱛᱟᱦᱮᱸ ᱠᱟᱱᱟ, ᱚᱸᱰᱮ ᱡᱩᱫᱤ ᱱᱩᱠᱤᱱ ᱠᱚᱲᱟ ᱠᱩᱲᱤ ᱛᱟᱞᱟᱛᱮ ᱢᱤᱫᱴᱮᱡ ᱟᱵᱟᱨ ᱜᱷᱟᱨᱚᱸᱡᱽ, ᱵᱟᱨᱭᱟ ᱜᱷᱟᱨᱚᱸᱡᱽ ᱵᱷᱤᱛᱨᱤ ᱢᱤᱫᱴᱮᱡ ᱱᱟᱣᱟ ᱥᱟᱹᱜᱟᱹᱭ ᱛᱮᱭᱟᱨᱚᱜᱼᱟ, ᱢᱚᱡᱽ ᱥᱟᱹᱜᱟᱹᱭ ᱛᱮᱭᱟᱨᱚᱜᱼᱟ, ᱱᱟᱯᱟᱭ ᱥᱟᱹᱜᱟᱹᱭ ᱛᱮᱭᱟᱨᱚᱜᱼᱟ, ᱟᱫᱚ ᱱᱚᱣᱟ ᱫᱚ ᱟᱹᱰᱤ ᱱᱟᱯᱟᱭ ᱨᱮᱱᱟᱜ ᱢᱤᱫᱴᱮᱡ ᱵᱤᱥᱚᱭ ᱜᱮ ᱦᱩᱭ ᱫᱟᱲᱮᱭᱟᱜᱼᱟ᱾ ᱟᱫᱚ ᱱᱚᱣᱟ ᱠᱷᱟᱹᱛᱤᱨ ᱛᱮᱜᱮ ᱟᱫᱚ ᱱᱚᱝᱠᱟᱱ ᱵᱟᱯᱞᱟ ᱨᱮᱱᱟᱜ ᱠᱟᱛᱷᱟ ᱜᱮ ᱟᱵᱚ ᱵᱚᱱ ᱢᱮᱱᱟ, ᱡᱟᱦᱟᱸ ᱠᱤᱪᱷᱩ ᱦᱩᱭᱩᱜᱼᱟ, ᱡᱟᱦᱟᱸ ᱛᱟᱞᱟ ᱛᱮᱜᱮ ᱦᱩᱭᱩᱜᱼᱟ, ᱥᱟᱹᱜᱩᱱ ᱵᱟᱯᱞᱟ ᱫᱚ ᱠᱤᱱᱛᱩ ᱥᱟᱹᱜᱩᱱ ᱟᱱᱟᱜ ᱠᱟᱱ ᱜᱮᱭᱟ᱾ ᱮᱠᱫᱚᱢ᱾ ᱟᱫᱚ ᱱᱚᱜᱼᱚ ᱱᱚᱣᱟ ᱠᱩᱸᱰᱟᱹᱞ ᱧᱟᱯᱟᱢ ᱵᱟᱯᱞᱟ᱾ ᱟᱨ ᱢᱤᱫ ᱦᱚᱨᱟ ᱨᱮᱱᱟᱜ ᱵᱟᱯᱞᱟ ᱨᱮᱱᱟᱜ ᱠᱟᱛᱷᱟᱧ ᱫᱤᱥᱟᱹᱭᱮᱫᱟ᱾ ᱦᱮᱸ, ᱱᱚᱣᱟ ᱵᱟᱵᱚᱛ ᱛᱮ ᱡᱟᱦᱟᱱᱟᱜ ᱮᱢ ᱞᱟᱹᱭᱮᱫ ᱛᱟᱦᱮᱱᱟ? ᱟᱪᱪᱷᱟ, ᱱᱚᱣᱟ ᱞᱮᱠᱟᱜᱮ, ᱡᱟᱦᱟᱸ ᱞᱮᱠᱟ ᱱᱩᱠᱤᱱ ᱠᱤᱱ ᱟᱹᱠᱤᱱᱟᱜ ᱠᱩᱥᱤ ᱠᱩᱯᱩᱥᱤ ᱤᱭᱟᱹᱛᱮ ᱩᱱᱠᱤᱱ ᱠᱤᱱ ᱧᱟᱯᱟᱢ ᱠᱟᱱᱟ, ᱠᱩᱸᱰᱟᱹᱞ ᱧᱟᱯᱟᱢ ᱵᱟᱯᱞᱟ, ᱚᱱᱠᱟ ᱞᱮᱠᱟᱜᱮ ᱚᱱᱟ ᱥᱚᱸᱜᱮ ᱫᱚ ᱵᱟᱝ ᱡᱩᱨᱤᱜᱼᱟ᱾ ᱱᱩᱠᱤᱱ ᱫᱚ ᱮᱱᱛᱮᱫ ᱠᱤᱱ ᱢᱚᱡᱽ ᱢᱚᱡᱽ ᱛᱮᱜᱮ ᱢᱚᱴᱟᱢᱩᱴᱤ ᱦᱩᱭᱩᱜ ᱠᱟᱱᱟ, ᱢᱮᱱᱠᱷᱟᱱ ᱟᱨᱦᱚᱸ ᱱᱚᱝᱠᱟ ᱞᱮᱠᱟᱜᱮ ᱢᱤᱫᱴᱮᱡ, ᱚᱱᱟ ᱡᱮ ᱟᱯᱟᱝᱜᱤᱨ ᱵᱟᱯᱞᱟ ᱥᱮ ᱟᱺᱜᱤᱨ ᱵᱟᱯᱞᱟ ᱡᱟᱦᱟᱸ ᱵᱚᱱ ᱢᱮᱛᱟᱣᱟᱜ ᱠᱟᱱᱟ᱾ ᱦᱮᱸ, ᱚᱱᱟ ᱫᱚ ᱟᱨ ᱢᱤᱫ ᱫᱷᱟᱨᱟ ᱨᱮᱱᱟᱜ ᱠᱟᱱᱟ᱾ ᱟᱪᱪᱷᱟ, ᱟᱪᱪᱷᱟ᱾ ᱚᱱᱟ ᱫᱚ ᱟᱨ ᱢᱤᱫ ᱫᱷᱟᱨᱟ ᱨᱮᱱᱟᱜ ᱠᱟᱱᱟ᱾ ᱠᱩᱸᱰᱟᱹᱞ ᱧᱟᱯᱟᱢ ᱢᱟ ᱡᱟᱜᱮ ᱮᱠᱫᱚᱢ ᱧᱟᱯᱟᱢ ᱠᱟᱛᱮ ᱠᱩᱸᱰᱟᱹᱞ ᱦᱮᱡ ᱱᱟᱠᱤᱱ ᱟᱹᱠᱤᱱᱟᱜ ᱚᱲᱟᱜ ᱛᱮ, ᱠᱩᱸᱰᱟᱹᱞ ᱢᱟᱱᱮ ᱚᱲᱟᱜ ᱨᱮ᱾ ᱟᱨ ᱢᱤᱫ ᱨᱚᱠᱚᱢᱟᱜ ᱡᱟᱦᱟᱸ ᱵᱟᱯᱞᱟ ᱢᱮᱱᱟᱜᱼᱟ, ᱚᱱᱟ ᱟᱺᱜᱤᱨ ᱵᱟᱯᱞᱟ᱾ ᱢᱟᱱᱮ ᱡᱟᱦᱟᱸ ᱵᱟᱯᱞᱟ ᱫᱚ ᱟᱺᱜᱤᱨ ᱱᱤᱭᱟᱹ ᱠᱷᱟᱹᱛᱤᱨ ᱛᱮ, ᱟᱭᱢᱟ ᱞᱮᱠᱟᱱ ᱛᱮᱜᱮ ᱦᱩᱭ ᱫᱟᱲᱮᱭᱟᱜᱼᱟ ᱚᱱᱟ ᱟᱺᱜᱤᱨ ᱵᱟᱯᱞᱟ ᱫᱚ᱾ ᱦᱚᱭᱛᱳ ᱠᱤᱱ ᱠᱩᱥᱤᱭᱮᱱᱟ ᱵᱟᱱᱟᱨ ᱜᱮ, ᱚᱱᱟ ᱫᱚ ᱮᱴᱟᱜ ᱟᱨ ᱢᱤᱫᱴᱮᱡ ᱨᱟᱫᱟ ᱠᱟᱱᱟ᱾ ᱟᱹᱠᱤᱱ ᱠᱤᱱ ᱧᱟᱯᱟᱢ ᱮᱱᱟ, ᱟᱹᱠᱤᱱ ᱠᱤᱱ ᱠᱩᱥᱤᱭᱮᱱᱟ, ᱢᱟᱱᱮ ᱟᱹᱠᱤᱱ ᱵᱷᱤᱛᱨᱤ ᱨᱮ ᱫᱩᱞᱟᱹᱲ ᱜᱟᱹᱦᱤᱨ ᱥᱟᱹᱜᱟᱹᱭ ᱛᱮᱭᱟᱨ ᱮᱱᱟ᱾ ᱦᱮᱸ, ᱢᱤᱫ ᱫᱤᱱ ᱵᱟᱞᱟᱝ ᱧᱟᱯᱟᱢ ᱞᱮᱱᱠᱷᱟᱱ, ᱢᱤᱫ ᱫᱤᱱ ᱵᱟᱞᱟᱝ ᱨᱚᱲ ᱞᱮᱠᱷᱟᱱ ᱦᱚᱭᱛᱳ ᱟᱱᱡᱟᱱ ᱜᱮ ᱵᱩᱡᱷᱟᱹᱜᱼᱟ, ᱚᱠᱟ ᱞᱮᱠᱟ ᱡᱤᱣᱤ ᱨᱮ ᱪᱷᱟᱴᱯᱟᱴᱟᱜ ᱞᱮᱠᱟ ᱵᱩᱡᱷᱟᱹᱜᱼᱟ, ᱱᱚᱜᱼᱚ ᱱᱚᱝᱠᱟ ᱢᱤᱫᱴᱮᱡ ᱫᱩᱞᱟᱹᱲ ᱥᱟᱹᱜᱟᱹᱭ ᱛᱮᱭᱟᱨ ᱮᱱᱟ᱾ ᱟᱫᱚ ᱱᱚᱜᱼᱚ ᱱᱚᱝᱠᱟᱱ ᱚᱠᱛᱚ ᱨᱮ ᱡᱚᱠᱷᱚᱱ ᱧᱮᱞᱚᱜᱼᱟ, ᱦᱚᱭᱛᱳ ᱢᱟᱱᱮ ᱟᱞᱟᱝ ᱢᱟᱞᱟᱝ ᱥᱟᱹᱜᱟᱹᱭ ᱞᱟᱝ ᱛᱚᱞ ᱠᱮᱫ, ᱢᱮᱱᱠᱷᱟᱱ ᱜᱚ ᱵᱟᱵᱟ ᱩᱱᱠᱤᱱ ᱠᱤᱱ ᱵᱟᱲᱟᱭᱟ ᱠᱳᱱᱳ ᱢᱚᱛᱮ ᱟᱞᱟᱝᱟᱜ ᱱᱚᱣᱟ ᱫᱩᱞᱟᱹᱲ ᱥᱟᱹᱜᱟᱹᱭ ᱵᱟᱝᱠᱚ ᱢᱟᱱᱟᱣᱟ, ᱵᱟᱝᱠᱚ ᱵᱟᱛᱟᱣᱟ᱾ ᱟᱫᱚ ᱱᱚᱜᱼᱚ ᱱᱚᱣᱟ ᱚᱠᱛᱮ ᱨᱮ ᱪᱮᱫ ᱪᱤᱠᱟᱹᱜᱼᱟ ᱡᱮ ᱡᱩᱫᱤ ᱱᱩᱠᱩ ᱦᱚᱭᱛᱳ ᱟᱢᱟᱜ ᱚᱲᱟᱜ ᱛᱮᱠᱚ ᱞᱟᱝ ᱪᱟᱞᱟᱜᱼᱟ ᱥᱮ ᱤᱧᱟᱹᱜ ᱚᱲᱟᱜ ᱛᱮᱞᱟᱝ ᱪᱟᱞᱟᱜᱼᱟ, ᱛᱟᱦᱚᱞᱮ ᱠᱷᱟᱱ ᱫᱚ ᱡᱟᱦᱟᱸ ᱞᱮᱠᱟ ᱛᱮᱜᱮ ᱟᱞᱟᱝ ᱠᱚ ᱫᱟᱞ ᱞᱟᱝᱟ ᱠᱚ, ᱛᱚᱞ ᱞᱟᱝᱟ ᱠᱚ, ᱥᱮ ᱟᱭᱢᱟ ᱨᱚᱠᱚᱢ ᱵᱚᱛᱚᱨ ᱢᱮᱱᱟᱜᱼᱟ᱾ ᱦᱚᱭᱛᱳ ᱮᱢᱚᱱ ᱦᱚᱸ ᱦᱩᱭ ᱫᱟᱲᱮᱭᱟᱜᱼᱟ ᱟᱞᱟᱝᱟᱜ ᱡᱤᱣᱤ ᱦᱚᱸ ᱪᱟᱞᱟᱣ ᱫᱟᱲᱮᱭᱟᱜᱼᱟ, ᱥᱮ ᱮᱠᱫᱚᱢ ᱯᱩᱨᱟᱹ ᱚᱲᱟᱜ ᱨᱮᱠᱚ ᱥᱤᱧ ᱯᱚᱴᱚᱢ ᱠᱟᱞᱟᱝᱟ, ᱵᱟᱱᱟᱨ ᱟᱢ ᱟᱢᱟᱜ ᱚᱲᱟᱜ ᱨᱮ, ᱤᱧ ᱤᱧᱟᱹᱜ ᱚᱲᱟᱜ ᱨᱮ᱾ ᱟᱫᱚ ᱵᱟᱹᱵᱩ, ᱚᱱᱟ ᱡᱷᱟᱢᱮᱞᱟ ᱨᱮ ᱵᱟᱞᱟᱝ ᱪᱟᱞᱟᱜᱼᱟ, ᱵᱚᱨᱚᱝ ᱪᱚᱞᱚ ᱟᱞᱟᱝ ᱡᱚᱠᱷᱚᱱ ᱵᱚᱱ ᱫᱩᱞᱟᱹᱲ ᱟᱠᱟᱱᱟ, ᱟᱫᱚ ᱩᱱᱠᱤᱱ ᱫᱚ ᱟᱹᱠᱤᱱᱟᱜ ᱫᱩᱞᱟᱹᱲ ᱥᱟᱹᱨᱤ ᱞᱟᱹᱜᱤᱫ, ᱠᱚᱲᱟ ᱠᱩᱲᱤ ᱟᱹᱠᱤᱱᱟᱜ ᱫᱩᱞᱟᱹᱲ ᱥᱟᱹᱨᱤ ᱞᱟᱹᱜᱤᱫ, ᱢᱟᱱᱮ ᱜᱚ ᱵᱟᱵᱟ ᱦᱤᱲᱤᱧ ᱠᱟᱛᱮ, ᱵᱚᱭᱦᱟ ᱫᱩᱞᱟᱹᱲ ᱦᱤᱲᱤᱧ ᱠᱟᱛᱮ, ᱥᱟᱱᱟᱢ ᱠᱤᱪᱷᱩ ᱦᱤᱲᱤᱧ ᱠᱟᱛᱮ ᱟᱹᱠᱤᱱᱟᱜ ᱫᱩᱞᱟᱹᱲ ᱥᱟᱹᱨᱤ ᱦᱚᱪᱚᱭ ᱞᱟᱹᱜᱤᱫ ᱩᱱᱠᱤᱱ ᱫᱚ, ᱩᱱᱠᱤᱱ ᱡᱟᱛᱮ ᱵᱟᱠᱚ, ᱢᱟᱱᱮ ᱟᱯᱟᱵ ᱫᱟᱲᱮᱭᱟᱠᱤᱱ, ᱡᱟᱛᱮ ᱵᱟᱠᱚ ᱵᱟᱵᱟᱠ ᱫᱟᱲᱮᱭᱟᱠᱤᱱ, ᱚᱱᱟ ᱞᱟᱹᱜᱤᱫ ᱛᱮ ᱩᱱᱠᱤᱱ ᱫᱚ ᱟᱹᱰᱤ ᱥᱟᱺᱜᱤᱧ ᱨᱮᱠᱤᱱ ᱫᱟᱹᱲ ᱥᱟᱺᱜᱤᱧᱚᱜᱼᱟ᱾ ᱟᱫᱚ ᱮᱢᱚᱱ ᱡᱟᱭᱜᱟ ᱦᱚᱭᱛᱳ ᱠᱤᱱ ᱪᱟᱞᱟᱜᱼᱟ ᱡᱟᱦᱟᱸ ᱫᱚ ᱵᱟᱠᱚ ᱥᱮᱸᱫᱽᱨᱟ ᱧᱟᱢ ᱠᱤᱱᱟ᱾ ᱦᱚᱭᱛᱳ ᱦᱩᱭ ᱫᱟᱲᱮᱭᱟᱜᱼᱟ ᱢᱤᱫᱴᱤᱡ ᱡᱩᱫᱟᱹ ᱢᱤᱫᱴᱤᱡ ᱴᱷᱟᱶ ᱨᱮ, ᱦᱚᱭᱛᱳ ᱟᱵᱟᱨ ᱱᱚᱝᱠᱟ ᱦᱩᱭ ᱫᱟᱲᱮᱭᱟᱜᱼᱟ, ᱦᱚᱭᱛᱳ ᱯᱮᱲᱟ ᱚᱲᱟᱜ ᱨᱮ ᱥᱮ ᱡᱟᱦᱟᱸ ᱟᱠᱚᱣᱟᱜ ᱵᱷᱟᱜᱮ ᱥᱟᱹᱜᱟᱹᱭ ᱢᱮᱱᱟᱜᱼᱟ ᱚᱱᱠᱟ ᱚᱲᱟᱜ ᱨᱮᱠᱤᱱ ᱟᱺᱜᱤᱨ ᱥᱟᱺᱜᱤᱧ ᱠᱚᱜᱼᱟ᱾ ᱟᱫᱚ ᱚᱱᱟ ᱫᱚ ᱢᱤᱫ ᱨᱚᱠᱚᱢ ᱵᱤᱥᱚᱭ ᱠᱟᱱᱟ᱾ ᱯᱨᱚᱛᱷᱚᱢᱚᱛᱚ ᱟᱺᱜᱤᱨ ᱥᱟᱺᱜᱤᱧ ᱞᱮᱱᱠᱷᱟᱱ ᱚᱱᱛᱚᱛᱚ ᱯᱚᱠᱠᱷᱮ ᱢᱤᱫ ᱪᱟᱸᱫᱚ ᱵᱟᱨ ᱪᱟᱸᱫᱚ ᱡᱩᱫᱤ ᱥᱟᱺᱜᱤᱧ ᱨᱮᱞᱟᱝ ᱛᱟᱦᱮᱱᱟ, ᱚᱱᱛᱚᱛᱚ ᱯᱚᱠᱠᱷᱮ ᱟᱨ ᱟᱞᱟᱝ ᱵᱟᱠᱚ ᱧᱟᱢ ᱞᱟᱝᱟ᱾ ᱟᱨ ᱫᱤᱛᱤᱭᱚᱛᱚ ᱧᱟᱢ ᱞᱟᱝ ᱨᱮᱦᱚᱸ ᱠᱚ, ᱚᱱᱛᱚᱛᱚ ᱯᱚᱠᱠᱷᱮ ᱡᱮᱦᱮᱛᱩ ᱩᱱᱟᱹᱜ ᱫᱤᱱ ᱛᱟᱦᱮᱱ ᱯᱚᱨ, ᱟᱨ ᱟᱢ ᱦᱚᱸ ᱤᱧ ᱨᱮᱱ ᱢᱟᱱᱮ ᱡᱩᱨᱤ ᱞᱮᱠᱟᱛᱮ, ᱡᱩᱨᱤ ᱯᱟᱹᱨᱤ ᱞᱮᱠᱟᱛᱮ ᱠᱚ ᱥᱟᱱᱟᱢ ᱠᱚ ᱵᱟᱲᱟᱭ ᱞᱮᱱᱟ᱾ ᱟᱫᱚ ᱡᱟᱨ ᱡᱚᱱᱱᱚ ᱜᱚ ᱵᱟᱵᱟ ᱪᱮᱛᱟᱱ ᱢᱤᱫᱴᱤᱡ, ᱢᱤᱫ ᱨᱚᱠᱚᱢ ᱞᱟᱹᱭ ᱜᱟᱱᱚᱜᱼᱟ, ᱠᱚᱲᱟ ᱠᱩᱲᱤ ᱢᱤᱫᱴᱮᱡ ᱵᱞᱮᱠᱢᱮᱞ ᱞᱮᱠᱟ ᱜᱮ ᱦᱩᱭᱩᱜ ᱠᱟᱱᱟ ᱟᱨᱠᱤ᱾ ᱡᱮ ᱚᱱᱛᱚᱛᱚ ᱯᱚᱠᱠᱷᱮ ᱜᱚ ᱵᱟᱵᱟ ᱞᱟᱝ ᱵᱟᱫᱽᱫᱷᱚ ᱠᱤᱱᱟᱹ ᱥᱮ ᱞᱟᱝ ᱵᱟᱫᱽᱫᱷᱚ ᱠᱚᱣᱟ, ᱡᱟᱛᱮ ᱠᱚᱨᱮ ᱟᱞᱟᱝᱟᱜ ᱫᱩᱞᱟᱹᱲ ᱥᱟᱹᱜᱟᱹᱭ ᱩᱱᱠᱩ ᱠᱚ ᱡᱟᱛᱮ ᱢᱟᱱᱟᱣ ᱵᱟᱛᱟᱣ ᱢᱟ᱾ ᱟᱫᱚ 1 ᱪᱟᱸᱫᱚ 2 ᱪᱟᱸᱫᱚ ᱥᱟᱺᱜᱤᱧ ᱨᱮ ᱡᱚᱠᱷᱚᱱ ᱛᱟᱦᱮᱸᱭᱮᱱᱟ, ᱟᱫᱚ ᱛᱚᱠᱷᱚᱱ ᱜᱮ ᱩᱱᱠᱩ ᱫᱚ ᱠᱤᱱᱛᱩ ᱠᱚ ᱧᱮᱞ ᱮᱫᱟ ᱪᱤᱠᱟᱹᱭᱟᱵᱚᱱ, ᱦᱚᱭᱛᱳ ᱡᱳᱨ ᱡᱚᱵᱚᱨᱫᱚᱥᱛᱤ ᱠᱟᱛᱮ ᱟᱹᱜᱩ ᱞᱮᱠᱷᱟᱡ ᱫᱚ ᱯᱟᱥᱮᱡ ᱟᱵᱟᱨ ᱠᱩᱲᱤ ᱡᱟᱦᱟᱸ ᱞᱮᱠᱟ ᱟᱭᱟᱜ ᱡᱤᱣᱤ ᱱᱟᱥᱟᱣ ᱛᱟᱭ ᱥᱮ ᱠᱚᱲᱟᱭᱟᱜ ᱡᱤᱣᱤ ᱱᱟᱥᱟᱣ ᱛᱟᱭ, ᱱᱚᱝᱠᱟ ᱦᱚᱸ ᱧᱮᱞ ᱟᱠᱟᱱᱟ ᱡᱮ ᱡᱚᱵᱚᱨᱫᱚᱥ ᱠᱟᱛᱮ ᱦᱚᱭᱛᱳ ᱠᱩᱲᱤ ᱠᱚᱲᱟ ᱡᱩᱫᱤ ᱟᱹᱠᱤᱱ ᱠᱤᱱ ᱟᱸᱜᱤᱨ ᱮᱱᱟ, ᱢᱮᱱᱠᱷᱟᱱ ᱠᱚᱲᱟ ᱜᱚ ᱵᱟᱵᱟ ᱥᱮ ᱠᱩᱲᱤ ᱜᱚ ᱵᱟᱵᱟ ᱠᱚ ᱨᱟᱹᱡᱤᱣᱟ ᱠᱩᱥᱤᱣᱟ, ᱱᱚᱝᱠᱟ ᱦᱚᱭᱛᱳ ᱪᱷᱟᱰᱟᱣ ᱦᱩᱭ ᱟᱠᱟᱱᱟ, ᱩᱱᱠᱤᱱ ᱵᱟᱯᱟᱨ ᱠᱩᱪᱩ ᱦᱩᱭ ᱟᱠᱟᱱᱟ, ᱢᱮᱱᱠᱷᱟᱱ ᱱᱚᱝᱠᱟ ᱦᱩᱭ ᱟᱠᱟᱱᱟ ᱚᱱᱟ ᱫᱚᱥᱟᱨ ᱦᱤᱞᱳᱜ ᱜᱮ ᱠᱤᱱᱛᱩ ᱩᱱᱠᱤᱱᱟᱜ ᱠᱩᱲᱤᱭᱟᱜ ᱥᱮ ᱠᱚᱲᱟᱣᱟᱜ ᱢᱟᱱᱮ ᱜᱚᱡ ᱜᱩᱨ ᱧᱟᱢ ᱟᱠᱟᱱᱟ᱾ ᱟᱫᱚ ᱚᱱᱠᱟᱱ ᱫᱩᱞᱟᱹᱲ ᱡᱩᱫᱤ ᱛᱟᱦᱮᱱ ᱠᱷᱟᱱ, ᱛᱟᱦᱚᱞᱮ ᱚᱱᱠᱟ ᱨᱮᱫᱚ ᱥᱟᱹᱨᱤᱜᱮ ᱩᱱᱠᱩᱱᱟᱜ ᱚᱱᱟ ᱫᱩᱞᱟᱹᱲ ᱨᱮᱱᱟᱜ ᱚᱱᱟ ᱡᱳᱥ ᱡᱩᱫᱤ ᱛᱟᱦᱮᱱᱟ, ᱩᱱᱟᱹᱜ ᱜᱟᱹᱦᱤᱨ ᱡᱩᱫᱤ ᱛᱟᱦᱮᱱᱟ, ᱩᱱᱠᱤᱱᱟᱜ ᱫᱩᱞᱟᱹᱲ ᱡᱤᱣᱤ ᱡᱩᱫᱤ ᱚᱱᱠᱟ ᱛᱚᱞ ᱛᱚᱯᱚᱞᱚᱜᱼᱟ, ᱛᱟᱦᱚᱞᱮ ᱡᱟᱦᱟᱸ ᱞᱮᱠᱟ ᱩᱱᱠᱤᱱ ᱵᱟᱧᱪᱟᱣ ᱞᱟᱹᱜᱤᱫ ᱜᱮ ᱥᱮ ᱩᱱᱠᱤᱱ ᱡᱤᱭᱚᱱ ᱰᱟᱦᱟᱨ ᱞᱟᱦᱟᱭ ᱞᱟᱹᱜᱤᱫ ᱜᱮ ᱟᱵᱚ ᱫᱚ ᱢᱟᱱᱟᱣ ᱵᱟᱛᱟᱣ ᱦᱩᱭᱩᱜ ᱛᱟᱵᱚᱱᱟ᱾ ᱟᱫᱚ ᱚᱱᱟ ᱫᱚ ᱟᱸᱜᱤᱨ ᱵᱟᱯᱞᱟ ᱠᱟᱱᱟ᱾ ᱟᱫᱚ ᱱᱚᱣᱟ ᱦᱚᱸ ᱢᱤᱫ ᱨᱚᱠᱚᱢ ᱫᱚ ᱚᱱᱟ ᱡᱟᱦᱟᱸ ᱫᱚᱠᱚ ᱢᱮᱛᱟᱜ ᱠᱟᱱᱟ, ᱤᱝᱨᱮᱡᱤ ᱛᱮ ᱡᱩᱫᱤ ᱵᱚᱱ ᱞᱟᱹᱭᱟ, ᱚᱱᱟ ᱫᱚ ᱢᱤᱫ ᱨᱚᱠᱚᱢ ᱤᱞᱳᱯᱢᱮᱱᱴ, ᱢᱟᱱᱮ ᱤᱞᱳᱯᱚᱜᱼᱟ ᱠᱤᱱ ᱟᱹᱠᱤᱱ, ᱡᱟᱦᱟᱸᱛᱮ ᱟᱸᱜᱤᱨ ᱵᱟᱯᱞᱟ ᱟᱨᱠᱤ᱾ ᱟᱫᱚ ᱱᱚᱣᱟ ᱟᱸᱜᱤᱨ ᱵᱟᱯᱞᱟ ᱢᱤᱫ ᱨᱚᱠᱚᱢ ᱢᱟᱱᱮ ᱟᱵᱚᱣᱟᱜ ᱦᱚᱨᱟ ᱠᱟᱱᱟ, ᱵᱟᱯᱞᱟ ᱨᱮᱱᱟᱜ ᱦᱚᱨᱟ ᱜᱮ᱾ ᱟᱫᱚ ᱱᱚᱣᱟ ᱱᱚᱝᱠᱟ ᱞᱮᱠᱟᱱ ᱡᱩᱫᱤ ᱦᱩᱭ ᱞᱮᱱᱠᱷᱟᱱ ᱫᱚ, ᱡᱩᱫᱤ ᱡᱟᱦᱟᱸ ᱫᱚ ᱡᱟᱦᱟᱸ ᱞᱮᱠᱟ ᱜᱮ ᱟᱸᱜᱤᱨ ᱵᱟᱯᱞᱟ, ᱤᱧ ᱫᱩᱧ ᱢᱚᱱᱮᱭᱟ ᱵᱤᱥᱮᱥ ᱠᱟᱭᱛᱮ ᱟᱸᱜᱤᱨ ᱵᱟᱯᱞᱟ ᱨᱮᱫᱚ ᱢᱤᱫᱴᱮᱱ ᱫᱩᱞᱟᱹᱲ ᱨᱮᱱᱟᱜ ᱢᱤᱫᱴᱮᱱ ᱟᱹᱰᱤ ᱜᱟᱹᱦᱤᱨ ᱛᱟᱦᱮᱱᱟ, ᱰᱮᱯᱛᱷ ᱛᱟᱦᱮᱱᱟ, ᱟᱹᱰᱤ ᱢᱤᱫᱴᱮᱱ ᱢᱟᱱᱮ ᱠᱮᱴᱮᱡ ᱛᱚᱞ ᱛᱚᱯᱚᱞ ᱛᱟᱦᱮᱱᱟ᱾ ᱟᱫᱚ ᱚᱱᱟ ᱠᱚᱨᱮ ᱫᱚ ᱡᱩᱫᱤ ᱩᱱᱠᱤᱱ ᱠᱚᱲᱟ ᱠᱩᱲᱤ ᱡᱩᱫᱤ ᱱᱟᱵᱟᱞᱚᱠ ᱡᱩᱫᱤ ᱠᱤᱱ ᱵᱟᱝ ᱠᱟᱱᱟ, ᱢᱟᱱᱮ ᱢᱟᱭᱱᱚᱨ ᱡᱩᱫᱤ ᱠᱤᱱ ᱵᱟᱝ ᱠᱟᱱᱟ, ᱛᱟᱦᱚᱞᱮ ᱚᱱᱠᱟ ᱞᱮᱠᱟᱱᱟᱜ ᱫᱩᱞᱟᱹᱲ ᱫᱚ ᱩᱱᱠᱤᱱᱟᱜ ᱡᱤᱣᱤ ᱵᱟᱧᱪᱟᱣ ᱞᱟᱹᱜᱤᱫ ᱜᱮ, ᱩᱱᱠᱤᱱ ᱵᱟᱧᱪᱟᱣ ᱞᱟᱹᱜᱤᱫ ᱜᱮ ᱚᱱᱠᱟ ᱞᱮᱠᱟᱱᱟᱜ ᱜᱟᱹᱦᱤᱨ ᱫᱩᱞᱟᱹᱲ ᱫᱚ ᱢᱟᱱᱮ ᱢᱟᱱᱟᱣ ᱵᱟᱛᱟᱣ ᱜᱮ ᱩᱪᱤᱛ ᱠᱟᱱᱟ᱾ ᱟᱫᱚ ᱥᱚᱢᱟᱡᱽ ᱨᱮ ᱱᱚᱝᱠᱟ ᱦᱚᱸ ᱧᱮᱞ ᱟᱠᱟᱱᱟ ᱢᱤᱫ ᱵᱟᱨ ᱚᱠᱛᱮ ᱨᱮ, ᱡᱮ ᱱᱚᱜᱼᱚ ᱱᱚᱝᱠᱟᱱ ᱚᱠᱛᱮ ᱨᱮ ᱟᱵᱚ ᱫᱚ ᱧᱮᱞ ᱟᱠᱟᱫᱟ ᱡᱮ ᱟᱸᱜᱤᱨ ᱵᱟᱯᱞᱟ ᱨᱮ ᱧᱮᱞ ᱦᱚᱸ ᱧᱮᱞ ᱟᱠᱟᱱᱟ, ᱟᱭᱢᱟ ᱡᱟᱭᱜᱟ ᱨᱮ ᱧᱮᱞ ᱟᱠᱟᱱᱟ, ᱠᱩᱲᱤ ᱠᱚᱲᱟ ᱩᱢᱮᱨ ᱵᱟᱝ ᱦᱩᱭᱩᱜᱼᱟ᱾ ᱦᱚᱭᱛᱳ ᱠᱚᱲᱟ ᱩᱢᱮᱨ ᱦᱩᱭ ᱟᱠᱟᱱ ᱨᱮᱦᱚᱸ ᱠᱩᱲᱤᱭᱟᱜ ᱩᱢᱮᱨ ᱵᱟᱝ ᱦᱩᱭ ᱟᱠᱟᱱᱟ᱾ ᱟᱵᱚᱣᱟᱜ ᱥᱚᱨᱠᱟᱨᱤ, ᱡᱮᱦᱮᱛᱩ ᱟᱵᱚ ᱱᱚᱣᱟ ᱵᱷᱟᱨᱚᱛ ᱫᱤᱥᱚᱢ ᱛᱟᱞᱟ ᱨᱮ ᱢᱮᱱᱟᱜ ᱵᱚᱱᱟ, ᱱᱚᱰᱮᱱᱟᱜ ᱡᱟᱦᱟᱸ ᱠᱟᱱᱟ ᱟᱭᱤᱱ ᱠᱟᱱᱟ, ᱡᱟᱦᱟᱱᱟᱜ ᱥᱚᱝᱵᱤᱫᱷᱟᱱ ᱨᱮᱱᱟᱜ ᱡᱟᱦᱟᱸ ᱟᱭᱤᱱ ᱠᱟᱱᱟ, ᱱᱚᱣᱟ ᱠᱚᱦᱚᱸ ᱟᱵᱚ ᱢᱟᱱᱟᱣ ᱵᱟᱛᱟᱣ ᱦᱩᱭᱩᱜ ᱛᱟᱵᱚᱱᱟ᱾ ᱯᱮᱨᱟᱞᱮᱞᱤ ᱟᱵᱚᱣᱟᱜ ᱥᱟᱶᱛᱟ ᱨᱮᱱᱟᱜ ᱨᱟᱹᱭᱨᱤᱛ ᱡᱟᱦᱟᱸ ᱠᱟᱱᱟ, ᱱᱚᱣᱟ ᱵᱚᱱ ᱢᱟᱱᱟᱣᱟ ᱵᱟᱛᱟᱣᱟ, ᱴᱷᱤᱠ ᱜᱮᱭᱟ, ᱢᱮᱱᱠᱷᱟᱱ ᱚᱱᱟ ᱥᱟᱶ ᱥᱟᱶᱛᱮ ᱫᱤᱥᱚᱢ ᱨᱮᱱᱟᱜ ᱟᱭᱤᱱ ᱦᱚᱸ ᱟᱵᱚ ᱠᱤᱱᱛᱩ ᱢᱟᱱᱟᱣ ᱵᱟᱛᱟᱣ ᱦᱩᱭᱩᱜ ᱛᱟᱵᱚᱱᱟ᱾ ᱪᱮᱫᱟᱜ ᱥᱮ ᱥᱚᱨᱠᱟᱨ ᱡᱟᱦᱟᱸ ᱱᱤᱭᱚᱢᱮ ᱛᱮᱭᱟᱨ ᱮᱫᱟ, ᱵᱤᱥᱮᱥ ᱠᱚᱨᱮ ᱵᱟᱞᱞᱚ ᱵᱤᱵᱟᱦᱚ, ᱱᱚᱣᱟ ᱵᱤᱨᱩᱫᱷ ᱨᱮ, ᱢᱟᱱᱮ ᱠᱚᱢ ᱩᱢᱮᱨ ᱨᱮ ᱵᱟᱯᱞᱟ, ᱱᱚᱣᱟ ᱠᱚᱢ ᱩᱢᱮᱨ ᱨᱮ ᱵᱟᱯᱞᱟ ᱞᱟᱹᱜᱤᱫ ᱥᱚᱨᱠᱟᱨᱮ ᱟᱭᱢᱟ ᱵᱷᱟᱵᱽᱱᱟ ᱠᱟᱛᱮ ᱱᱚᱣᱟ ᱤᱭᱟᱹ ᱠᱟᱫᱟ᱾ ᱯᱨᱚᱛᱷᱚᱢᱚᱛᱚ, ᱠᱚᱲᱟ ᱠᱩᱲᱤ ᱡᱟᱛᱮ ᱮᱰᱩᱠᱮᱥᱚᱱ ᱥᱮᱫ ᱠᱚ ᱞᱟᱦᱟ ᱫᱟᱲᱮᱭᱟᱜ ᱢᱟ, ᱠᱚᱢ ᱩᱢᱮᱨ ᱨᱮ ᱡᱟᱛᱮ ᱟᱞᱚ ᱠᱚ ᱵᱟᱯᱞᱟᱜ ᱢᱟ᱾ ᱠᱚᱢ ᱩᱢᱮᱨ ᱨᱮ ᱵᱟᱯᱞᱟ ᱞᱮᱱᱠᱷᱟᱱ ᱛᱚ ᱚᱞᱚᱜ ᱯᱟᱲᱦᱟᱣ ᱪᱟᱵᱟᱜ ᱠᱟᱱᱟ᱾ ᱟᱫᱚ ᱚᱱᱟᱛᱮ ᱱᱟ ᱱᱚᱣᱟ ᱠᱚ ᱤᱭᱟᱹ ᱠᱟᱫᱟ ᱡᱮ ᱢᱤᱱᱤᱢᱟᱢ 18 ᱵᱚᱪᱷᱚᱨ ᱠᱩᱲᱤᱭᱟᱜ ᱦᱩᱭ ᱩᱪᱤᱛ ᱠᱟᱱᱟ, ᱛᱟᱦᱚᱞᱮ ᱠᱷᱟᱱ ᱩᱱᱤ ᱫᱚ ᱢᱤᱱᱤᱢᱟᱢ 18 ᱵᱚᱪᱷᱚᱨ ᱦᱩᱭ ᱞᱮᱱᱠᱷᱟᱱ ᱜᱮ ᱠᱚᱢ ᱥᱮ ᱠᱚᱢ ᱩᱪᱪᱚ ᱢᱟᱫᱽᱫᱷᱚᱢᱤᱠ ᱫᱚᱭ ᱯᱟᱥᱟ᱾ ᱛᱟᱦᱚᱞᱮ ᱦᱚᱲᱢᱚ ᱥᱮᱫ ᱞᱮᱠᱟᱛᱮ ᱩᱱᱤᱭᱟᱜ ᱢᱮᱪᱩᱨᱤᱴᱤ ᱡᱮᱢᱚᱱ ᱦᱤᱡᱩᱜ ᱛᱟᱭᱟ, ᱟᱨ ᱩᱱᱤᱭᱟᱜ ᱵᱷᱟᱵᱽᱱᱟ ᱥᱮᱫ ᱞᱮᱠᱟᱛᱮ ᱢᱮᱪᱩᱨᱤᱴᱤ ᱦᱤᱡᱩᱜ ᱛᱟᱭᱟ, ᱟᱨ ᱡᱟᱜᱮ ᱜᱷᱟᱨᱚᱸᱡᱽ ᱥᱚᱝᱥᱟᱨ ᱱᱚᱣᱟ ᱪᱟᱞᱟᱣ ᱞᱮᱠᱟ ᱩᱱᱤᱭᱟᱜ ᱫᱤᱥ ᱦᱩᱫᱤᱥ ᱦᱚᱸ ᱦᱤᱡᱩᱜᱼᱟ, ᱚᱞᱚᱜ ᱯᱟᱲᱦᱟᱣ ᱦᱚᱸᱭ ᱠᱤᱱᱛᱩᱭ ᱛᱮᱭᱟᱨ ᱫᱟᱲᱮᱭᱟᱜᱼᱟ᱾ ᱮᱠᱫᱚᱢ, ᱮᱠᱫᱚᱢ᱾ ᱟᱨ ᱚᱱᱟ ᱥᱩᱵᱤᱫᱷᱟ ᱞᱟᱹᱜᱤᱫ ᱛᱮᱜᱮ ᱟᱹᱰᱤ ᱟᱭᱢᱟ ᱡᱟᱭᱜᱟ ᱨᱮᱜᱮ ᱥᱚᱨᱠᱟᱨ ᱯᱟᱦᱴᱟ ᱠᱷᱚᱱ ᱱᱚᱣᱟ ᱧᱮᱞᱚᱜᱚᱜ ᱠᱟᱱᱟ᱾ ᱱᱚᱣᱟ ᱨᱮᱭᱟᱜ ᱥᱚᱪᱮᱛᱚᱱ ᱞᱮᱠᱟᱛᱮ ᱟᱭᱢᱟ ᱱᱚᱝᱠᱟ ᱜᱟᱞᱢᱟᱨᱟᱣ ᱠᱚ ᱪᱟᱞᱟᱜ ᱠᱟᱱᱟ᱾ ᱥᱟᱹᱨᱤᱜᱮ ᱱᱚᱣᱟ ᱩᱢᱮᱨ ᱟᱹᱣᱨᱤ ᱦᱩᱭᱩᱜ ᱨᱮ ᱢᱤᱫ ᱴᱷᱮᱡᱚᱜ ᱥᱮ ᱵᱟᱯᱞᱟ ᱥᱮ ᱱᱚᱜᱼᱚ ᱱᱚᱝᱠᱟ ᱠᱩᱸᱰᱟᱹᱞ ᱧᱟᱯᱟᱢᱚᱜ ᱥᱮ ᱟᱯᱟᱝᱜᱤᱨ, ᱱᱚᱣᱟ ᱫᱚ ᱮᱠᱟᱞ ᱜᱮ ᱵᱟᱝ ᱴᱷᱤᱠ ᱞᱮᱠᱟ ᱜᱮ ᱵᱟᱝ ᱴᱷᱤᱠᱚᱜ ᱠᱟᱱᱟ᱾ ᱪᱮᱫᱟᱜ ᱥᱮ ᱵᱤᱥᱮᱥ ᱠᱟᱭᱛᱮ ᱛᱤᱱᱨᱮ ᱩᱢᱮᱨ ᱟᱹᱣᱨᱤ ᱦᱩᱭᱩᱜᱼᱟ, ᱪᱮᱫᱟᱜ ᱥᱮ ᱦᱚᱲᱢᱚ ᱥᱮᱫ ᱞᱮᱠᱟᱛᱮ ᱥᱮ ᱟᱭᱟᱜ ᱢᱟ ᱡᱟᱦᱟᱸ ᱢᱚᱱᱮ ᱥᱮᱫ ᱞᱮᱠᱟᱛᱮ, ᱚᱞᱚᱜ ᱯᱟᱲᱦᱟᱣ ᱥᱮᱫ ᱞᱮᱠᱟᱛᱮ, ᱡᱚᱛᱚ ᱥᱮᱫ ᱞᱮᱠᱟᱛᱮ᱾ ᱟᱨ ᱥᱟᱶ ᱥᱚᱸᱜᱮ ᱛᱮ ᱢᱟᱱ ᱞᱤᱭᱟ ᱠᱤ ᱩᱢᱮᱨ ᱵᱟᱝ ᱦᱩᱭ ᱠᱟᱱ ᱛᱟᱭᱟ ᱟᱨ ᱠᱤᱱ ᱢᱤᱫ ᱴᱷᱮᱡ ᱮᱱᱟ, ᱟᱨ ᱜᱮᱞᱮ ᱵᱤᱞᱤ ᱦᱩᱭᱱᱟ, ᱥᱟᱸᱜᱮᱭᱮᱱᱟ ᱠᱚ, ᱩᱱᱨᱮ ᱟᱫᱚ ᱧᱮᱞᱚᱜᱚᱜᱼᱟ ᱜᱤᱫᱽᱨᱟᱹ ᱠᱚᱨᱮ ᱦᱚᱸ ᱱᱚᱣᱟ ᱨᱮᱭᱟᱜ ᱤᱯᱷᱮᱠᱴ ᱯᱟᱲᱟᱜ ᱠᱟᱱᱟ᱾ ᱟᱨ ᱚᱱᱟ ᱞᱮᱠᱟ ᱦᱮᱸ, ᱜᱤᱫᱽᱨᱟᱹ ᱠᱚ, ᱴᱷᱤᱠ, ᱴᱷᱤᱠ᱾ ᱚᱱᱟ ᱠᱚᱢ ᱩᱢᱮᱨ ᱨᱮ ᱡᱚᱠᱷᱚᱱ ᱡᱟᱦᱟᱸᱭ ᱜᱤᱫᱽᱨᱟᱹ ᱦᱩᱭᱩᱜ ᱠᱟᱱᱟ, ᱢᱟᱱᱮ ᱵᱟᱯᱞᱟ ᱦᱩᱭᱩᱜ ᱠᱟᱱᱟ, ᱟᱫᱚ ᱩᱱᱤ ᱨᱮᱱ ᱛᱚ ᱠᱚᱢ ᱩᱢᱮᱨ ᱜᱮ ᱜᱤᱫᱽᱨᱟᱹ ᱦᱚᱸ ᱦᱩᱭᱩᱜᱼᱟ᱾ ᱛᱟᱦᱞᱮ ᱩᱱᱤ ᱨᱮᱱ ᱜᱤᱫᱽᱨᱟᱹ ᱫᱚ ᱚᱱᱮᱠ ᱥᱚᱢᱚᱭ ᱪᱮᱫ ᱪᱤᱠᱟᱹᱜᱼᱟ, ᱩᱱᱤ ᱜᱚᱜᱚᱣᱟᱜ ᱡᱟᱦᱟᱸᱭ, ᱢᱟᱱᱮ ᱜᱚᱜᱚᱭ ᱦᱩᱭᱩᱜ ᱠᱟᱱ, ᱩᱱᱤ ᱠᱚᱢ ᱩᱢᱮᱨ ᱨᱮ ᱵᱟᱯᱞᱟ ᱠᱟᱛᱮ, ᱩᱱᱤ ᱮᱸᱜᱟᱛᱟᱜ ᱦᱚᱸ ᱦᱚᱲᱢᱚ ᱵᱟᱹᱲᱤᱡᱚᱜᱼᱟ ᱩᱥᱟᱹᱨᱟ ᱛᱮᱜᱮ, ᱟᱨ ᱚᱱᱟ ᱥᱟᱶ ᱥᱟᱶᱛᱮ ᱩᱱᱤ ᱜᱤᱫᱽᱨᱟᱹ ᱡᱟᱦᱟᱸᱭ ᱦᱩᱭᱩᱜᱼᱟ, ᱱᱟᱣᱟ ᱜᱤᱫᱽᱨᱟᱹ ᱡᱟᱦᱟᱸᱭ ᱚᱢᱚᱱᱚᱜᱼᱟ, ᱩᱱᱤ ᱦᱚᱸ ᱠᱤᱱᱛᱩ ᱢᱤᱫᱴᱮᱡ ᱚᱱᱮᱠ ᱥᱚᱢᱚᱭ ᱯᱨᱤᱢᱮᱪᱤᱭᱳᱨ ᱢᱤᱫᱴᱮᱡ ᱵᱟᱨᱛᱷ ᱦᱩᱭ ᱫᱟᱲᱮᱭᱟᱜᱼᱟ, ᱩᱱᱤᱭᱟᱜ ᱵᱩᱫᱽᱫᱷᱤ ᱵᱤᱠᱟᱥ ᱵᱟᱝ ᱦᱩᱭ ᱫᱟᱲᱮᱭᱟᱜᱼᱟ, ᱩᱱᱤᱭᱟᱜ ᱵᱨᱮᱱ ᱵᱤᱠᱟᱥ ᱵᱟᱝ ᱦᱩᱭ ᱫᱟᱲᱮᱭᱟᱜᱼᱟ, ᱩᱱᱤᱭᱟᱜ ᱦᱚᱲᱢᱚ ᱵᱤᱠᱟᱥ ᱚᱱᱮᱠ ᱥᱚᱢᱚᱭ ᱵᱤᱠᱚᱞᱟᱝᱜᱚ ᱡᱟᱦᱟᱸ ᱠᱚ ᱢᱮᱛᱟᱜ ᱠᱟᱱᱟ, ᱦᱚᱭᱛᱳ ᱠᱟᱱᱟ ᱠᱷᱚᱲᱟ ᱱᱚᱜᱼᱚ ᱱᱚᱝᱠᱟ ᱢᱤᱫᱴᱮᱡ ᱠᱷᱚᱲᱫᱟᱭ ᱛᱮᱭᱟᱨ ᱮᱱᱟ, ᱥᱮ ᱟᱨᱦᱚᱸ ᱦᱚᱭᱛᱳ ᱢᱮᱫ ᱵᱟᱭ ᱧᱮᱧᱮᱞ ᱠᱟᱱᱟ, ᱚᱱᱠᱟ ᱟᱭᱢᱟ ᱨᱚᱠᱚᱢ ᱥᱚᱢᱚᱥᱥᱟ ᱛᱮᱭᱟᱨ ᱫᱟᱲᱮᱭᱟᱜᱼᱟ᱾ ᱟᱫᱚ ᱟᱭᱢᱟ ᱚᱱᱠᱟᱱ ᱜᱷᱚᱴᱚᱱᱟ ᱟᱞᱮ ᱦᱚᱸᱞᱮ ᱧᱮᱞ ᱟᱠᱟᱫᱟ᱾ ᱨᱤᱥᱮᱱᱴ ᱟᱞᱮ 5-6 ᱥᱮᱨᱢᱟ ᱞᱟᱦᱟ ᱦᱚᱸ ᱟᱞᱮ ᱟᱛᱳ ᱨᱮ ᱜᱷᱚᱴᱟᱣ ᱟᱠᱟᱱᱟ, ᱡᱚᱠᱷᱚᱱ ᱜᱮ ᱱᱚᱜᱼᱚ ᱱᱚᱝᱠᱟ ᱢᱤᱫᱴᱤᱡ ᱠᱚᱢ ᱩᱢᱮᱨ ᱨᱮ ᱥᱠᱩᱞ ᱨᱮ ᱦᱚᱭᱛᱳ 9 ᱨᱮ ᱯᱟᱲᱦᱟᱜ ᱠᱟᱱᱟ ᱠᱩᱲᱤ, ᱠᱚᱲᱟ ᱫᱚ ᱦᱚᱭᱛᱳ ᱛᱷᱚᱲᱟ ᱩᱢᱮᱨ ᱟᱠᱟᱱ ᱜᱮᱭᱟ, ᱴᱷᱤᱠ ᱜᱮᱭᱟ, ᱢᱮᱱᱠᱷᱟᱱ ᱠᱩᱲᱤ ᱦᱚᱭᱛᱳ ᱠᱚᱢ ᱩᱢᱮᱨ ᱨᱮ 9 ᱨᱮ ᱯᱟᱲᱦᱟᱜ ᱠᱟᱱᱟ, ᱩᱢᱮᱨ ᱦᱚᱸ ᱠᱚᱢ ᱜᱮᱛᱟᱭ 16 ᱵᱚᱪᱷᱚᱨ ᱜᱟᱱ᱾ ᱟᱫᱚ ᱛᱚᱠᱷᱚᱱ ᱫᱚ ᱱᱚᱜᱼᱚ ᱱᱚᱝᱠᱟ ᱠᱤᱱ ᱟᱸᱜᱤᱨ ᱞᱮᱱ ᱨᱮᱦᱚᱸ, ᱟᱫᱚ ᱟᱞᱮ ᱫᱚ ᱥᱚᱸᱜᱮ ᱥᱚᱸᱜᱮ ᱟᱞᱮ ᱫᱚ ᱠᱤᱱᱛᱩ ᱚᱱᱮ ᱪᱟᱭᱤᱞᱰ ᱞᱟᱭᱤᱱ, ᱦᱮᱞᱯ ᱞᱟᱭᱤᱱ, ᱚᱸᱰᱮ ᱢᱟᱱᱮ ᱯᱷᱳᱱ ᱠᱟᱛᱮ, ᱜᱟᱞᱢᱟᱨᱟᱣ ᱠᱟᱛᱮ ᱟᱞᱮ ᱠᱤᱱᱛᱩ ᱩᱱᱠᱩ ᱠᱩᱲᱤ ᱚᱲᱟᱜ ᱞᱮ ᱪᱟᱞᱟᱣ ᱟᱠᱟᱱᱟ, ᱠᱚᱲᱟ ᱚᱲᱟᱜ ᱞᱮ ᱪᱟᱞᱟᱣ ᱟᱠᱟᱱᱟ ᱡᱮ ᱱᱚᱝᱠᱟ ᱫᱚ ᱟᱞᱚ ᱦᱩᱭᱩᱜ ᱢᱟ᱾ ᱪᱮᱫᱟᱜ ᱥᱮ ᱴᱷᱤᱠ ᱜᱮᱭᱟ, ᱫᱩᱞᱟᱹᱲ ᱫᱩᱯᱩᱞᱟᱹᱲ ᱡᱩᱫᱤ ᱛᱟᱦᱮᱸ ᱞᱮᱱ ᱠᱷᱟᱡ, ᱥᱟᱹᱜᱟᱹᱭ ᱡᱩᱫᱤ ᱢᱮᱱᱟᱜ ᱠᱷᱟᱡ ᱴᱷᱤᱠ ᱜᱮᱭᱟ, ᱢᱮᱱᱠᱷᱟᱱ ᱩᱱᱤ ᱯᱟᱲᱦᱟᱣ ᱦᱚᱪᱚ ᱜᱮ, ᱦᱮᱸ, ᱮᱵᱚᱝ ᱢᱮᱪᱩᱨᱤᱴᱤ ᱢᱤᱫᱴᱮᱡ ᱦᱮᱡ ᱞᱮᱱ ᱛᱟᱭ ᱜᱮ, ᱩᱢᱮᱨ ᱦᱩᱭ ᱞᱮᱱ ᱜᱮ, ᱚᱱᱟ ᱯᱚᱨ ᱡᱩᱫᱤ ᱯᱮ ᱵᱟᱯᱞᱟᱜ ᱠᱷᱟᱡ ᱫᱚ ᱵᱟᱯᱞᱟᱜ ᱯᱮ᱾ ᱟᱫᱚ ᱱᱚᱜᱼᱚ ᱱᱚᱝᱠᱟ ᱠᱤᱪᱷᱩ ᱫᱤᱱ ᱫᱚ ᱱᱚᱝᱠᱟ ᱦᱩᱭ ᱠᱟᱱᱟ, ᱟᱞᱮ ᱚᱱᱟ ᱪᱟᱭᱤᱞᱰ ᱞᱟᱭᱤᱱ ᱡᱟᱦᱟᱸ ᱠᱟᱱᱟ, ᱚᱱᱟ ᱦᱮᱞᱯ ᱞᱟᱭᱤᱱ ᱨᱮ ᱟᱞᱮ ᱜᱟᱞᱢᱟᱨᱟᱣ ᱵᱟᱲᱟ ᱠᱟᱛᱮ, ᱟᱫᱚ ᱚᱸᱰᱮ ᱠᱷᱚᱱ ᱟᱹᱜᱩ ᱠᱟᱛᱮ ᱚᱱᱟ ᱵᱤᱥᱥᱚ ᱵᱷᱟᱨᱚᱛᱤ ᱡᱟᱦᱟᱸ ᱦᱳᱢ ᱢᱮᱱᱟᱜ ᱟᱠᱟᱫᱟ, ᱪᱟᱭᱤᱞᱰ ᱞᱟᱭᱤᱱ ᱡᱟᱦᱟᱸ ᱦᱳᱢ ᱢᱮᱱᱟᱜ ᱟᱠᱟᱫᱟ, ᱥᱚᱨᱠᱟᱨᱤ ᱦᱳᱢ, ᱟᱫᱚ ᱚᱱᱟ ᱦᱳᱢ ᱨᱮ ᱫᱚᱦᱚ ᱠᱟᱛᱮ ᱦᱚᱸ ᱜᱤᱫᱽᱨᱟᱹ ᱞᱮ ᱯᱟᱲᱦᱟᱣ ᱦᱚᱪᱚ ᱟᱠᱟᱫ ᱠᱚᱣᱟ, ᱵᱮᱥ ᱠᱤᱪᱷᱩ ᱜᱤᱫᱽᱨᱟᱹ᱾ ᱪᱮᱫᱟᱜ ᱥᱮ ᱟᱵᱚ ᱫᱚ, ᱟᱞᱮ ᱠᱚᱫᱚ ᱱᱚᱣᱟ ᱠᱚᱨᱮ ᱫᱚ ᱡᱮᱢᱚᱱ ᱦᱚᱭᱛᱳ ᱟᱸᱫᱷᱟ ᱯᱟᱹᱛᱭᱟᱹᱣ ᱵᱤᱨᱳᱫᱷ ᱨᱮ ᱵᱷᱤᱱᱟᱹ ᱵᱷᱤᱱᱟᱹ ᱴᱚᱴᱷᱟ ᱞᱮ ᱫᱟᱬᱟᱱ ᱠᱟᱱᱟ᱾ ᱦᱟᱺᱰᱤ ᱯᱟᱹᱣᱨᱟᱹ ᱟᱹᱛᱷᱟᱹᱣᱲᱤ ᱡᱮᱱᱚ ᱟᱞᱚ ᱧᱩᱜ ᱢᱟ, ᱱᱚᱜᱼᱚ ᱱᱚᱣᱟ, ᱡᱮᱦᱮᱛᱩ ᱦᱟᱺᱰᱤ ᱯᱟᱹᱣᱨᱟᱹ ᱦᱚᱸ ᱟᱹᱰᱤ ᱥᱟᱶᱛᱟᱭ ᱵᱟᱹᱲᱤᱡ ᱮᱫᱟ ᱚᱱᱮᱠ ᱥᱚᱢᱚᱭ᱾ ᱟᱫᱚ ᱟᱹᱛᱷᱟᱹᱣᱲᱤ ᱦᱟᱺᱰᱤ ᱯᱟᱹᱣᱨᱟᱹ ᱟᱞᱚ ᱧᱩᱜ ᱢᱟ, ᱥᱮ ᱚᱱᱟ ᱥᱟᱶ ᱥᱟᱶᱛᱮ ᱚᱱᱠᱟᱱ ᱠᱚᱢ ᱩᱢᱮᱨ ᱵᱟᱯᱞᱟ ᱟᱞᱚ ᱦᱩᱭᱩᱜ ᱢᱟ, ᱟᱸᱫᱷᱟ ᱯᱟᱹᱛᱭᱟᱹᱣ ᱰᱟᱹᱱ ᱵᱟᱵᱚᱫ ᱛᱮ ᱟᱞᱚᱵᱚᱱ ᱫᱟᱞ ᱛᱚᱞ ᱠᱚᱢᱟ, ᱱᱚᱜᱼᱚ ᱱᱚᱣᱟ ᱵᱤᱨᱳᱫᱷ ᱨᱮ ᱟᱞᱮ ᱵᱷᱤᱱᱟᱹ ᱵᱷᱤᱱᱟᱹ ᱡᱟᱭᱜᱟ ᱢᱤᱫᱴᱮᱡ ᱥᱚᱪᱮᱛᱚᱱᱚᱛᱟ ᱥᱤᱵᱤᱨ ᱞᱮ ᱛᱮᱭᱟᱨ ᱮᱫᱟ᱾ ᱟᱫᱚ ᱚᱱᱮ ᱚᱱᱟ ᱠᱷᱟᱹᱛᱤᱨ ᱛᱮ ᱡᱚᱠᱷᱚᱱ ᱜᱮ ᱱᱚᱝᱠᱟ ᱠᱷᱚᱵᱚᱨ ᱞᱮ ᱧᱟᱢᱟ, ᱟᱞᱮ ᱫᱚ ᱠᱤᱱᱛᱩ ᱜᱤᱫᱽᱨᱟᱹ ᱨᱮᱱ ᱜᱚ ᱵᱟᱵᱟ ᱴᱷᱮᱱ ᱞᱮ ᱪᱟᱞᱟᱜᱼᱟ᱾ ᱩᱱᱠᱩ ᱵᱩᱡᱷᱟᱹᱣ ᱦᱩᱭᱮᱱ ᱠᱷᱟᱱ ᱵᱷᱟᱜᱮ ᱠᱟᱛᱷᱟ, ᱟᱨ ᱵᱟᱝᱠᱷᱟᱱ ᱥᱚᱨᱠᱟᱨᱟᱜ ᱯᱨᱚᱥᱟᱥᱚᱱᱟᱜ ᱴᱷᱮᱱ ᱪᱟᱞᱟᱣ ᱠᱟᱛᱮ ᱞᱮ ᱞᱟᱹᱭᱟ, ᱱᱚᱜᱼᱚ ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ, ᱫᱮᱞᱟ ᱟᱞᱮ ᱜᱚᱲᱚ ᱟᱞᱮ ᱯᱮ᱾ ᱟᱫᱚ ᱩᱱ ᱚᱠᱛᱮ ᱫᱚ ᱦᱚᱭᱛᱳ ᱥᱟᱱᱛᱤᱱᱤᱠᱮᱛᱚᱱ ᱛᱷᱟᱱᱟ, ᱵᱳᱞᱯᱩᱨ ᱛᱷᱟᱱᱟ ᱠᱷᱚᱱ ᱦᱚᱲ ᱦᱮᱡ ᱠᱟᱛᱮ ᱟᱞᱮ ᱠᱚ ᱜᱚᱲᱚ ᱟᱠᱟᱫ ᱞᱮᱭᱟ, ᱡᱮ ᱟᱫᱚ ᱩᱱᱠᱩ ᱞᱮ ᱵᱩᱡᱷᱟᱹᱣ ᱟᱠᱟᱫ ᱠᱚᱣᱟ, ᱟᱨ ᱥᱮ ᱵᱚᱛᱚᱨ ᱦᱚᱪᱚ ᱞᱮᱠᱟ ᱦᱚᱸ, ᱡᱮ ᱡᱩᱫᱤ ᱟᱯᱮ ᱵᱟᱯᱮ ᱟᱹᱜᱩᱭᱮᱭᱟ, ᱡᱮ ᱩᱱᱤ ᱱᱚᱣᱟ ᱠᱚᱢ ᱩᱢᱮᱨ ᱨᱮᱯᱮ ᱵᱟᱯᱞᱟᱭᱮᱭᱟ, ᱟᱯᱮ ᱛᱟᱦᱞᱮ ᱯᱩᱞᱤᱥ ᱠᱚ ᱮᱨᱮᱥᱴ ᱫᱟᱲᱮᱭᱟᱯᱮᱭᱟ᱾ ᱟᱫᱚ ᱡᱟᱜᱮ ᱯᱩᱞᱤᱥ ᱯᱨᱚᱥᱟᱥᱚᱱ ᱡᱩᱫᱤ ᱥᱟᱶᱛᱮ ᱠᱚ ᱛᱟᱦᱮᱱᱟ, ᱥᱮ ᱟᱞᱮ ᱥᱟᱶᱛᱮ ᱠᱚ ᱛᱟᱦᱮᱸ ᱠᱟᱱᱟ, ᱟᱫᱚ ᱩᱱ ᱚᱠᱛᱮ ᱫᱚ ᱚᱱᱟ ᱠᱟᱹᱢᱤ ᱫᱚ ᱦᱩᱭ ᱟᱠᱟᱱᱟ᱾ ᱟᱫᱚ ᱱᱤᱭᱟᱹᱜᱮ ᱚᱱᱟ ᱥᱟᱶ ᱥᱟᱶᱛᱮ ᱜᱟᱞᱢᱟᱨᱟᱣ, ᱡᱟᱦᱟᱸ ᱞᱮᱠᱟᱱ ᱵᱟᱯᱞᱟ ᱜᱮ ᱦᱩᱭ ᱦᱚᱪᱚ ᱜᱮ, ᱡᱮ ᱟᱺᱜᱤᱨ ᱵᱟᱯᱞᱟ ᱦᱩᱭ ᱦᱚᱪᱚ ᱜᱮ, ᱥᱮ ᱠᱩᱸᱰᱟᱹᱞ ᱧᱟᱯᱟᱢ ᱦᱩᱭ ᱦᱚᱪᱚ ᱜᱮ, ᱥᱟᱢᱟᱡᱤᱠ ᱵᱟᱯᱞᱟ ᱦᱩᱭ ᱦᱚᱪᱚ ᱜᱮ, ᱥᱟᱹᱜᱩᱱ ᱵᱟᱯᱞᱟ ᱦᱩᱭ ᱦᱚᱪᱚ ᱜᱮ, ᱱᱤᱭᱟᱹ ᱛᱟᱞᱟᱛᱮ ᱤᱧ ᱦᱚᱸ ᱡᱮᱦᱮᱛᱩ ᱥᱟᱶᱛᱟ ᱨᱮᱱᱟᱜ ᱫᱟᱭ ᱫᱟᱭᱤᱛᱛᱚ ᱦᱚᱸ ᱟᱵᱚ ᱥᱟᱱᱟᱢ ᱦᱚᱲᱟᱜ ᱠᱟᱱ ᱜᱮᱭᱟ, ᱟᱫᱚ ᱱᱤᱭᱟᱹ ᱜᱮ ᱢᱤᱫᱴᱮᱡ ᱟᱵᱮᱫᱚᱱ ᱱᱮᱦᱚᱨ ᱛᱟᱦᱮᱱᱟ ᱡᱮ ᱠᱚᱢ ᱩᱢᱮᱨ ᱨᱮᱫᱚ ᱠᱚᱲᱟ ᱦᱳᱠ ᱥᱮ ᱠᱩᱲᱤ ᱦᱳᱠ ᱟᱵᱚ ᱫᱚ ᱡᱮᱱᱚ ᱵᱟᱵᱚᱱ ᱵᱟᱯᱞᱟ ᱠᱚᱣᱟ᱾ ᱟᱨ ᱚᱞᱚᱜ ᱯᱟᱲᱦᱟᱣ ᱥᱮᱫ ᱡᱚᱠᱷᱚᱱ ᱵᱚᱱ ᱞᱟᱦᱟ ᱠᱚᱣᱟ, ᱟᱵᱚᱨᱮᱱ ᱠᱩᱲᱤ ᱥᱮ ᱠᱚᱲᱟ ᱦᱚᱸ ᱢᱤᱫᱴᱮᱡ ᱢᱮᱪᱩᱨᱤᱴᱤ ᱢᱤᱫᱴᱮᱡ ᱡᱟᱭᱜᱟ ᱠᱚ ᱦᱤᱡᱩᱜᱼᱟ, ᱦᱟᱥᱟ ᱞᱟᱦᱟ ᱨᱮᱠᱚ ᱦᱤᱡᱩᱜᱼᱟ᱾ ᱟᱫᱚ ᱟᱠᱚᱣᱟᱜ ᱵᱷᱚᱵᱤᱥᱥᱚᱛ ᱠᱚ ᱛᱮᱭᱟᱨ ᱫᱟᱲᱮᱭᱟᱜᱼᱟ᱾ ᱪᱟᱹᱠᱨᱤ ᱵᱟᱹᱠᱨᱤ ᱥᱟᱶ ᱥᱟᱶᱛᱮ ᱵᱟᱹᱱᱤᱡᱽ ᱵᱮᱯᱟᱨᱤ ᱛᱟᱞᱟ ᱛᱮᱦᱚᱸ ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ, ᱚᱱᱟ ᱥᱟᱶᱛᱮ ᱟᱠᱚᱣᱟᱜ ᱜᱷᱟᱨᱚᱸᱡᱽ ᱠᱚ ᱞᱟᱦᱟ ᱫᱟᱲᱮᱭᱟᱜᱼᱟ᱾ ᱟᱪᱪᱷᱟ, ᱱᱚᱰᱮ ᱟᱨ ᱢᱤᱫᱴᱮᱡ ᱵᱟᱰᱟᱭ ᱡᱚᱝ ᱨᱮᱭᱟᱜ ᱡᱟᱦᱟᱸ ᱫᱚ ᱦᱩᱭᱩᱜ ᱠᱟᱱᱟ, ᱱᱚᱣᱟ ᱠᱩᱸᱰᱟᱹᱞ ᱧᱟᱯᱟᱢ ᱵᱟᱯᱞᱟ ᱟᱨ ᱱᱚᱣᱟ ᱟᱯᱟᱝᱜᱤᱨ ᱵᱟᱯᱞᱟ, ᱡᱟᱦᱟᱸᱭ ᱠᱚᱣᱟᱜ ᱫᱚ ᱵᱟᱯᱞᱟ ᱩᱢᱮᱨ ᱦᱩᱭ ᱟᱠᱟᱱ ᱛᱟᱠᱚᱣᱟ, ᱱᱚᱝᱠᱟᱱ ᱠᱚ ᱛᱤᱱ ᱨᱮᱠᱚ, ᱢᱟᱱ ᱞᱤᱭᱟ ᱠᱤ, ᱠᱚᱲᱟ ᱚᱲᱟᱜ ᱜᱮᱠᱤᱱ ᱦᱤᱡᱩᱜ ᱠᱟᱱᱟ ᱥᱮ ᱱᱩᱠᱤᱱ ᱡᱟᱦᱟᱸᱭ ᱠᱤᱱ ᱟᱺᱜᱤᱨᱚᱜ ᱠᱟᱱᱟ, ᱛᱟᱭᱱᱚᱢ ᱛᱮ ᱛᱤᱱᱨᱮ ᱥᱮᱸᱫᱽᱨᱟ ᱧᱟᱢ ᱠᱟᱛᱮᱫ ᱚᱲᱟᱜ ᱛᱮᱠᱚ ᱟᱹᱜᱩᱭᱮᱫ ᱠᱤᱱᱟᱹ, ᱡᱟᱦᱟᱸᱭ ᱠᱚᱫᱚ ᱩᱢᱮᱨ ᱦᱩᱭ ᱟᱠᱟᱱ ᱛᱟᱠᱚᱣᱟ, ᱟᱨ ᱡᱟᱦᱟᱸᱭ ᱵᱟᱝ ᱩᱢᱮᱨ ᱦᱩᱭ ᱟᱠᱟᱱ ᱛᱟᱠᱚᱣᱟ ᱩᱱᱠᱩ ᱞᱟᱹᱜᱤᱫ ᱢᱟ ᱱᱤᱛᱚᱜ ᱢᱟ ᱥᱚᱨᱠᱟᱨ ᱯᱟᱦᱴᱟ ᱠᱷᱚᱱ ᱦᱚᱸ ᱟᱹᱰᱤ ᱟᱭᱢᱟ ᱱᱚᱝᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱛᱚᱵᱮ ᱱᱚᱣᱟ ᱡᱟᱭᱜᱟ ᱨᱮ ᱢᱤᱫᱴᱮᱡ ᱱᱚᱣᱟ ᱢᱟᱭᱟᱝ ᱯᱟᱸᱡᱟ ᱨᱮᱭᱟᱜ ᱢᱤᱫᱴᱮᱡ ᱠᱟᱛᱷᱟ ᱦᱤᱡᱩᱜ ᱠᱟᱱᱟ᱾ ᱱᱚᱣᱟ ᱢᱟᱭᱟᱝ ᱯᱟᱸᱡᱟ ᱫᱚ ᱚᱠᱟ ᱞᱮᱠᱟ ᱦᱩᱭᱩᱜ ᱠᱟᱱᱟ? ᱦᱮᱸ, ᱢᱟᱭᱟᱝ ᱯᱟᱸᱡᱟ ᱫᱚ ᱚᱱᱟᱜᱮ, ᱢᱟᱭᱟᱝ ᱯᱟᱸᱡᱟ ᱫᱚ ᱥᱩᱫᱷᱩ ᱢᱟᱛᱨᱚ ᱱᱤᱭᱟᱹ ᱠᱩᱸᱰᱟᱹᱞ ᱧᱟᱯᱟᱢ ᱨᱮᱫᱚ ᱵᱟᱝ, ᱥᱮ ᱚᱱᱟ ᱟᱺᱜᱤᱨ ᱨᱮᱫᱚ ᱵᱟᱝ, ᱢᱟᱱᱮ, ᱚᱱᱟ ᱫᱚ ᱥᱟᱹᱜᱩᱱ ᱵᱟᱯᱞᱟ ᱨᱮᱦᱚᱸ ᱢᱮᱱᱟᱜ ᱜᱮᱭᱟ᱾ ᱥᱟᱹᱜᱩᱱ ᱵᱟᱯᱞᱟ ᱨᱮᱦᱚᱸ ᱚᱱᱟ ᱫᱚ ᱠᱤᱱᱛᱩ ᱚᱱᱟ ᱢᱟᱭᱟᱝ ᱯᱟᱸᱡᱟ ᱨᱮᱱᱟᱜ ᱢᱤᱫᱴᱮᱡ ᱵᱤᱥᱚᱭ ᱫᱚ ᱢᱮᱱᱟᱜ ᱜᱮᱭᱟ᱾ ᱵᱤᱥᱮᱥ ᱠᱟᱨᱛᱮ ᱡᱚᱠᱷᱚᱱ ᱦᱚᱭᱛᱳ ᱥᱟᱹᱜᱩᱱ ᱵᱟᱯᱞᱟ ᱨᱮᱦᱚᱸ ᱠᱩᱲᱤ ᱠᱚ ᱪᱟᱞᱟᱜᱼᱟ, ᱟᱫᱚ ᱦᱟᱸᱰᱮ ᱦᱚᱭᱛᱳ ᱵᱟᱯᱞᱟ, ᱢᱟᱱᱮ, ᱠᱚᱲᱟ ᱚᱲᱟᱜ ᱛᱮᱠᱚ ᱪᱟᱞᱟᱣ ᱟᱠᱟᱱᱟ, ᱟᱫᱚ ᱚᱱᱟ ᱠᱩᱲᱤᱭᱟᱜ ᱚᱲᱟᱜ ᱠᱷᱚᱱ ᱡᱟᱦᱟᱸ ᱦᱚᱭᱛᱳ ᱚᱸᱰᱮ ᱪᱟᱞᱟᱣ ᱟᱠᱟᱱ ᱠᱚ ᱟᱨᱠᱤ, ᱢᱟᱱᱮ, ᱵᱤᱥᱮᱥ ᱠᱚᱨᱮ ᱵᱟᱹᱨᱭᱟᱹᱛ ᱵᱟᱵᱟ, ᱦᱟᱱᱮ ᱠᱚᱲᱟ ᱚᱲᱟᱜ ᱛᱮᱠᱚ ᱤᱫᱤ ᱟᱠᱟᱫ ᱠᱚ ᱠᱩᱞᱟᱹᱢᱛᱤ ᱠᱩᱲᱤ ᱥᱟᱶᱛᱮ ᱵᱟᱹᱨᱭᱟᱹᱛ ᱵᱟᱵᱟ᱾ ᱟᱫᱚ ᱚᱱᱟ ᱫᱚᱥᱟᱨ ᱦᱤᱞᱳᱜ ᱡᱮᱫᱤᱱ ᱠᱚ ᱪᱟᱞᱟᱜᱼᱟ, ᱚᱱᱟ ᱫᱚᱥᱟᱨ ᱦᱤᱞᱳᱜ ᱚᱱᱟ ᱢᱟᱭᱟᱝ ᱯᱟᱸᱡᱟ ᱫᱚᱠᱚ, ᱚᱱᱟ ᱵᱤᱥᱮᱥ ᱠᱟᱭᱛᱮ, ᱵᱤᱥᱮᱥ ᱠᱚᱨᱮ ᱱᱚᱜᱼᱚᱭ ᱟᱺᱜᱤᱨ ᱵᱟᱯᱞᱟ ᱥᱮ ᱠᱩᱸᱰᱟᱹᱞ ᱧᱟᱯᱟᱢ ᱠᱚᱨᱮ ᱫᱚ ᱟᱹᱰᱤ ᱢᱚᱸᱡᱽ ᱢᱤᱫᱴᱮᱡ ᱜᱟᱞᱢᱟᱨᱟᱣ ᱟᱠᱚ ᱟᱨᱠᱤ᱾ ᱟᱫᱚ ᱱᱚᱣᱟ ᱫᱚ ᱟᱭᱢᱟ ᱨᱚᱠᱚᱢ ᱤᱛᱤᱦᱟᱥ ᱢᱮᱱᱟᱜᱼᱟ, ᱟᱭᱢᱟ ᱨᱚᱠᱚᱢ ᱢᱤᱫᱴᱮᱡ ᱜᱟᱞᱢᱟᱨᱟᱣ ᱨᱮᱱᱟᱜ ᱢᱤᱫᱴᱮᱡ ᱟᱹᱰᱤ ᱢᱟᱨᱟᱝ ᱢᱤᱫᱴᱮᱡ ᱵᱤᱥᱚᱭ ᱢᱮᱱᱟᱜᱼᱟ᱾ ᱟᱫᱚ ᱡᱚᱠᱷᱚᱱ ᱱᱚᱝᱠᱟ ᱦᱚᱭᱛᱳ ᱡᱟᱦᱟᱸᱭ ᱠᱚ ᱤᱫᱤ ᱟᱠᱟᱫᱮ, ᱵᱤᱥᱮᱥ ᱠᱚᱨᱮ ᱟᱺᱜᱤᱨ ᱵᱟᱯᱞᱟ ᱥᱮ ᱠᱩᱸᱰᱟᱹᱞ ᱧᱟᱯᱟᱢ ᱵᱟᱯᱞᱟ ᱨᱮ, ᱟᱫᱚ ᱡᱚᱠᱷᱚᱱ ᱚᱱᱟ ᱠᱩᱲᱤᱭᱟᱜ ᱟᱛᱳ ᱨᱮᱱ ᱦᱚᱲ ᱠᱚ ᱦᱤᱡᱩᱜᱼᱟ᱾ ᱟᱫᱚ ᱡᱚᱠᱷᱚᱱ ᱩᱱᱤ ᱡᱚᱜᱽ ᱢᱟᱹᱡᱷᱤ ᱚᱲᱟᱜ ᱛᱮᱠᱚ ᱪᱟᱞᱟᱜᱼᱟ, ᱟᱫᱚ ᱢᱟᱭᱟᱢ ᱯᱟᱸᱡᱟ ᱨᱮᱱᱟᱜ ᱡᱚᱠᱷᱚᱱ ᱜᱟᱞᱢᱟᱨᱟᱣ ᱠᱚ ᱪᱟᱞᱟᱜᱼᱟ, ᱟᱫᱚ ᱛᱚᱠᱷᱚᱱ ᱫᱚ ᱚᱱᱟ ᱜᱟᱞᱢᱟᱨᱟᱣ ᱦᱚᱸ ᱟᱹᱰᱤ ᱢᱚᱡᱽ ᱢᱤᱫᱴᱮᱡ ᱵᱷᱮᱱᱛᱟ ᱞᱮᱠᱟ ᱛᱮᱠᱚ ᱜᱟᱞᱢᱟᱨᱟᱣᱟ ᱡᱮ ᱱᱚᱛᱮ ᱢᱤᱫᱴᱮᱡ ᱢᱮᱨᱚᱢ ᱯᱟᱹᱴᱷᱤ ᱟᱫ ᱟᱠᱟᱱᱟ, ᱟᱫᱚ ᱩᱱᱤ ᱢᱮᱨᱚᱢ ᱯᱟᱹᱴᱷᱤ ᱱᱚᱛᱮ ᱦᱮᱡ ᱮᱢᱟᱱ ᱟᱠᱟᱱᱟ ᱥᱮ ᱪᱮᱫ᱾ ᱟᱫᱚ ᱱᱚᱜᱼᱚ ᱱᱚᱝᱠᱟ ᱢᱤᱫᱴᱮᱡ ᱟᱹᱰᱤ ᱢᱚᱡᱽ ᱢᱤᱫᱴᱮᱡ ᱛᱷᱟᱢᱟᱠᱩᱨ, ᱪᱩᱴᱤ ᱛᱷᱟᱢᱟᱠᱩᱨ, ᱡᱚᱢ ᱧᱩ ᱛᱟᱞᱟᱛᱮ ᱚᱱᱠᱟ ᱠᱚ ᱜᱟᱞᱢᱟᱨᱟᱣᱟ᱾ ᱟᱫᱚ ᱡᱟᱜᱮ, ᱟᱫᱚ ᱦᱚᱭᱛᱳ ᱡᱚᱠᱷᱚᱱ ᱚᱱᱠᱟ ᱠᱚ ᱠᱩᱞᱤ ᱤᱫᱤ ᱠᱟᱱᱟ, ᱟᱫᱚ ᱠᱷᱚᱵᱚᱨ ᱦᱟᱸᱜ ᱡᱩᱫᱤ ᱠᱚ ᱧᱟᱢ ᱠᱟᱜ ᱠᱷᱟᱡ ᱱᱩᱠᱩ ᱠᱚᱲᱟᱣᱟᱜ ᱟᱛᱳ ᱨᱮᱱ ᱠᱚ ᱢᱟᱹᱡᱷᱤ ᱯᱟᱨᱟᱱᱤᱠ ᱠᱚ, ᱟᱫᱚ ᱠᱚ ᱢᱮᱱᱟ, "ᱦᱮᱸ, ᱦᱮᱸ, ᱚᱱᱠᱟ ᱜᱮ ᱦᱚᱞᱟ ᱚᱱᱛᱮ ᱞᱟᱛᱟᱨ ᱴᱚᱞᱟ ᱥᱮᱫ ᱨᱮ ᱱᱚᱝᱠᱟ ᱢᱤᱫᱴᱮᱡ ᱢᱮ ᱢᱮ ᱞᱮ ᱟᱸᱡᱚᱢᱮᱫᱮ ᱠᱟᱱ ᱛᱟᱦᱮᱱᱟ᱾ ᱟᱫᱚ ᱯᱟᱥᱮᱡ ᱚᱱᱛᱮ ᱜᱮ ᱦᱮᱡ ᱟᱠᱟᱱ ᱩᱱᱠᱩᱣᱟᱜ, ᱚᱱᱛᱮ ᱜᱮ ᱞᱟᱛᱟᱨ ᱴᱚᱞᱟ ᱥᱮᱫ ᱜᱮ ᱟᱸᱡᱚᱢ ᱫᱚᱞᱮ ᱟᱸᱡᱚᱢᱮᱫ ᱛᱟᱦᱮᱸᱜᱼᱟ, ᱟᱹᱭᱩᱵ ᱥᱮᱫ ᱞᱮᱠᱟ ᱱᱚᱝᱠᱟᱭ ᱨᱟᱜ ᱮᱫ ᱛᱟᱦᱮᱱᱟ᱾" ᱟᱫᱚ ᱚᱱᱟ ᱢᱟᱭᱟᱝ ᱯᱟᱸᱡᱟ ᱨᱮᱱᱟᱜ ᱵᱮᱯᱟᱨ ᱵᱤᱥᱚᱭ ᱫᱚ ᱱᱚᱜᱼᱚ ᱱᱚᱝᱠᱟ ᱠᱚ ᱜᱟᱞᱢᱟᱨᱟᱣᱟ, ᱵᱤᱥᱮᱥ ᱠᱚᱨᱮ ᱚᱱᱟ, ᱢᱟᱱᱮ, ᱡᱚᱠᱷᱚᱱ, ᱢᱟᱱᱮ, ᱯᱟᱸᱡᱟ, ᱢᱟᱱᱮ, ᱥᱮᱴᱮᱨ ᱠᱤᱱᱟ ᱠᱚ, ᱥᱮ ᱠᱚ ᱯᱟᱸᱡᱟ ᱥᱮᱴᱮᱨ ᱠᱤᱱᱟ ᱠᱩᱲᱤ ᱚᱲᱟᱜ ᱠᱷᱚᱱ, ᱥᱮ ᱦᱟᱸᱰᱮ ᱥᱟᱹᱜᱩᱱ ᱵᱟᱯᱞᱟ ᱨᱮᱦᱚᱸ ᱡᱚᱠᱷᱚᱱ ᱠᱚ ᱦᱤᱡᱩᱜᱼᱟ, ᱟᱫᱚ ᱚᱱᱟ ᱢᱟᱭᱟᱝ ᱯᱟᱸᱡᱟ ᱨᱮᱱᱟᱜ ᱵᱤᱥᱚᱭ ᱫᱚ ᱟᱹᱰᱤ ᱢᱟᱨᱟᱝ ᱢᱤᱫᱴᱤᱡ ᱜᱟᱞᱢᱟᱨᱟᱣ ᱢᱮᱱᱟᱜᱼᱟ᱾ ᱟᱫᱚ ᱚᱱᱟ ᱫᱚ ᱦᱟᱸᱜ ᱚᱱᱮ ᱥᱟᱹᱜᱩᱱ ᱵᱟᱯᱞᱟ ᱨᱮᱱᱟᱜ ᱡᱚᱠᱷᱚᱱ ᱜᱟᱞᱢᱟᱨᱟᱣ ᱦᱩᱭᱩᱜᱼᱟ, ᱪᱮᱫᱟᱜ ᱚᱱᱟ ᱢᱟᱭᱟᱝ ᱯᱟᱸᱡᱟ ᱫᱚ ᱪᱮᱫᱟᱜ ᱦᱩᱭᱩᱜᱼᱟ, ᱪᱮᱫ ᱠᱷᱟᱹᱛᱤᱨ ᱛᱮ ᱱᱚᱜᱼᱚ ᱚᱱᱟ ᱠᱟᱛᱷᱟ ᱫᱚᱵᱚᱱ ᱞᱟᱹᱭᱟ ᱢᱟᱭᱟᱝ ᱯᱟᱸᱡᱟ ᱫᱚ᱾ ᱟᱫᱚ ᱚᱱᱮ ᱚᱱᱠᱟ ᱟᱹᱰᱤ ᱢᱟᱨᱟᱝ ᱵᱤᱥᱚᱭ ᱢᱮᱱᱟᱜᱼᱟ᱾ ᱟᱫᱚ ᱚᱱᱟ ᱫᱚ ᱢᱟᱭᱟᱝ ᱯᱟᱸᱡᱟ ᱫᱚ ᱥᱟᱱᱟᱢ ᱨᱮᱜᱮ ᱠᱚ ᱢᱮᱱᱟ᱾ ᱡᱚᱠᱷᱚᱱ ᱠᱩᱲᱤᱭᱟᱜ ᱚᱲᱟᱜ ᱠᱷᱚᱱ ᱩᱱᱤ ᱠᱩᱲᱤ ᱯᱟᱸᱡᱟ ᱠᱚ ᱪᱟᱞᱟᱜᱼᱟ, ᱟᱺᱜᱤᱨ ᱵᱟᱯᱞᱟ ᱨᱮᱢ ᱢᱮᱱ, ᱠᱩᱸᱰᱟᱹᱞ ᱧᱟᱯᱟᱢ ᱵᱟᱯᱞᱟ ᱨᱮᱢ ᱢᱮᱱ, ᱥᱮ ᱦᱟᱸᱰᱮ ᱥᱟᱹᱜᱩᱱ ᱵᱟᱯᱞᱟ ᱨᱮᱢ ᱢᱮᱱ, ᱚᱱᱟ ᱢᱟᱭᱟᱝ ᱯᱟᱸᱡᱟ ᱥᱟᱱᱟᱢ ᱨᱮᱜᱮ ᱢᱮᱱᱟᱜᱼᱟ᱾ ᱟᱫᱚ ᱚᱱᱟ ᱠᱟᱛᱷᱟ ᱫᱚ ᱚᱱᱠᱟ ᱜᱮ ᱢᱮᱱᱟᱜᱼᱟ, ᱢᱮᱱᱠᱷᱟᱱ ᱚᱱᱟ ᱨᱮᱱᱟᱜ ᱤᱛᱤᱦᱟᱥ ᱫᱚ, ᱚᱱᱟ ᱨᱮᱱᱟᱜ ᱱᱟᱜᱟᱢ ᱫᱚ, ᱪᱮᱫ ᱠᱷᱟᱹᱛᱤᱨ ᱛᱮ ᱚᱱᱟ ᱢᱟᱭᱟᱝ ᱯᱟᱸᱡᱟ ᱵᱚᱱ ᱢᱮᱱᱟ, ᱪᱮᱫᱟᱜ ᱵᱚᱱ ᱢᱮᱱᱟ, ᱱᱚᱣᱟ ᱫᱚ ᱠᱤᱱᱛᱩ ᱱᱚᱜᱼᱚᱭ ᱢᱤᱫ ᱜᱷᱟᱹᱲᱤᱡ ᱜᱟᱞᱢᱟᱨᱟᱣ ᱛᱮᱫᱚ ᱦᱟᱸᱜ ᱵᱟᱝ ᱪᱟᱵᱟᱜᱼᱟ᱾ ᱚᱱᱟ ᱥᱟᱹᱜᱩᱱ ᱵᱟᱯᱞᱟ ᱡᱮᱫᱤᱱ ᱮᱠᱫᱚᱢ, ᱚᱱᱟ ᱫᱚ ᱟᱹᱰᱤ ᱟᱹᱰᱤ ᱢᱟᱨᱟᱝ ᱠᱟᱹᱦᱱᱤ ᱠᱟᱱᱟ᱾ ᱢᱮᱱᱠᱷᱟᱱ ᱱᱚᱣᱟ ᱫᱚ ᱱᱚᱣᱟ ᱤᱭᱟᱹ ᱛᱮᱜᱮᱧ ᱡᱚᱴᱮᱫ ᱧᱚᱜ ᱮᱫᱟ, ᱪᱮᱫᱟᱜ ᱥᱮ ᱱᱚᱰᱮ ᱦᱚᱸ ᱢᱟᱭᱟᱝ ᱯᱟᱸᱡᱟ ᱨᱮᱭᱟᱜ ᱠᱟᱛᱷᱟ ᱦᱤᱡᱩᱜ ᱠᱟᱱᱟ, ᱚᱱᱟᱛᱮ ᱚᱱᱟ ᱫᱚ ᱱᱟᱥᱮᱭᱟᱜ ᱞᱟᱝ ᱡᱚᱴᱮᱫ ᱤᱫᱤᱭᱟᱜ ᱠᱟᱱᱟ᱾ ᱪᱮᱫᱟᱜ ᱥᱮ ᱱᱚᱣᱟ ᱦᱚᱸ ᱟᱭᱢᱟ ᱦᱚᱲᱟᱜ ᱠᱩᱠᱞᱤ ᱛᱟᱦᱮᱱᱟ, ᱵᱟᱰᱟᱭ ᱡᱚᱝ ᱨᱮᱭᱟᱜ ᱛᱟᱦᱮᱱᱟ, ᱪᱮᱫᱟᱜ ᱡᱮ ᱦᱟᱸᱰᱮ ᱢᱟ ᱛᱟᱦᱮᱱ ᱠᱟᱱ ᱛᱟᱵᱚᱱ ᱜᱮᱭᱟ, ᱢᱮᱱᱠᱷᱟᱱ ᱱᱚᱣᱟ ᱥᱚᱸᱜᱮ ᱦᱚᱸ ᱡᱚᱯᱲᱟᱣ ᱦᱮᱱᱟᱜ ᱠᱷᱟᱹᱛᱤᱨ ᱛᱮ ᱱᱚᱣᱟ ᱫᱚ ᱨᱚᱲᱚᱜᱚᱜ ᱠᱟᱱᱟ᱾ ᱟᱨ ᱡᱟᱦᱟᱸ ᱞᱮᱠᱟ ᱟᱢᱮᱢ ᱞᱟᱹᱭ ᱠᱮᱫ ᱛᱟᱵᱚᱱᱟ ᱡᱮ ᱱᱚᱣᱟ ᱢᱮᱨᱚᱢ ᱯᱟᱹᱴᱷᱤ ᱟᱫ ᱟᱠᱟᱱᱟ, ᱥᱮ ᱠᱤᱪᱷᱩ ᱠᱤᱪᱷᱩ ᱡᱟᱭᱜᱟ ᱨᱮᱫᱚ ᱞᱟᱹᱭᱟᱠᱚ ᱯᱤᱴᱷᱟᱲᱮ ᱟᱫ ᱟᱠᱟᱱᱟ, ᱱᱚᱛᱮ ᱦᱮᱡ ᱟᱠᱟᱱᱟ ᱥᱮ ᱪᱮᱫ, ᱱᱚᱝᱠᱟ ᱯᱮ ᱧᱟᱢ ᱮᱢᱟ ᱠᱟᱫᱮᱭᱟ, ᱱᱚᱝᱠᱟ ᱦᱚᱸ ᱢᱮᱱᱟᱜᱼᱟ᱾ ᱦᱮᱸ, ᱟᱫᱚ ᱦᱮᱸ, ᱟᱫᱚ ᱚᱱᱟ ᱫᱚ, ᱚᱱᱟ ᱢᱟᱭᱟᱝ ᱯᱟᱸᱡᱟ ᱨᱮᱱᱟᱜ ᱵᱮᱯᱟᱨ ᱫᱚ, ᱡᱚᱠᱷᱚᱱ ᱜᱮ ᱠᱩᱲᱤ ᱠᱚ ᱵᱟᱯᱞᱟᱭᱮᱫᱮ ᱠᱟᱱᱟ, ᱱᱚᱝᱠᱟ ᱞᱮᱠᱟ ᱥᱮ ᱠᱩᱲᱤ ᱠᱚ ᱤᱫᱤᱭᱮᱫᱮ ᱠᱟᱱᱟ, ᱦᱮᱸ, ᱥᱟᱱᱟᱢ ᱡᱟᱦᱟᱸ ᱞᱮᱠᱟ ᱛᱮᱜᱮ, ᱡᱟᱦᱟᱸ ᱥᱤᱥᱴᱮᱢ ᱛᱮᱜᱮ, ᱡᱚᱠᱷᱚᱱ ᱜᱮ ᱯᱟᱸᱡᱟ ᱠᱚ ᱪᱟᱞᱟᱜ ᱠᱟᱱᱟ, ᱱᱚᱣᱟ ᱠᱚ ᱢᱮᱱᱫᱟ᱾ ᱟᱫᱚ ᱚᱱᱟ ᱫᱚ ᱦᱟᱸᱜ, ᱚᱱᱟ ᱥᱟᱹᱜᱩᱱ ᱵᱟᱯᱞᱟ ᱨᱮᱱᱟᱜ ᱡᱚᱠᱷᱚᱱ ᱰᱤᱴᱮᱞᱥ ᱜᱟᱞᱢᱟᱨᱟᱣ ᱦᱩᱭᱩᱜᱼᱟ, ᱛᱚᱠᱷᱚᱱ ᱚᱱᱟ ᱢᱟᱭᱟᱝ ᱯᱟᱸᱡᱟ ᱨᱮᱱᱟᱜ ᱤᱛᱤᱦᱟᱥ ᱫᱚ ᱜᱟᱞᱢᱟᱨᱟᱣ ᱞᱮᱠᱷᱟᱱ ᱵᱷᱟᱜᱮ ᱦᱩᱭᱩᱜᱼᱟ᱾ ᱪᱮᱫᱟᱜ ᱥᱮ ᱚᱱᱟ ᱟᱹᱰᱤ ᱢᱟᱨᱟᱝ ᱤᱛᱤᱦᱟᱥ ᱥᱮ ᱱᱟᱜᱟᱢ ᱢᱮᱱᱟᱜᱼᱟ᱾ ᱮᱠᱫᱚᱢ, ᱮᱠᱫᱚᱢ᱾ ᱟᱪᱪᱷᱟ, ᱟᱫᱚ ᱟᱨ ᱢᱤᱫ ᱦᱟᱹᱴᱤᱧ ᱨᱮᱱᱟᱜ ᱵᱟᱯᱞᱟ ᱨᱮᱱᱟᱜ ᱦᱟᱹᱴᱤᱧ ᱨᱮᱱᱟᱜ ᱠᱟᱛᱷᱟ ᱫᱤᱥᱟᱹᱜ ᱠᱟᱱᱟ, ᱚᱱᱟ ᱫᱚ ᱦᱩᱭᱩᱜ ᱠᱟᱱᱟ ᱡᱟᱦᱟᱸ ᱫᱚᱠᱚ ᱢᱮᱛᱟᱜ ᱠᱟᱱᱟ ᱜᱷᱟᱹᱨᱫᱤ ᱡᱟᱶᱟᱭ᱾ ᱜᱷᱟᱹᱨᱫᱤ ᱡᱟᱶᱟᱭ, ᱚᱱᱟ ᱫᱚ ᱴᱷᱤᱠ ᱢᱟᱱᱮ ᱚᱱᱟ ᱠᱤᱨᱤᱧ ᱡᱟᱶᱟᱭ, ᱚᱱᱟ ᱚᱱᱠᱟᱱ ᱠᱤᱨᱤᱧ ᱡᱟᱶᱟᱭ ᱵᱟᱯᱞᱟ ᱫᱚ ᱱᱚᱣᱟ ᱫᱚ ᱴᱷᱤᱠ ᱚᱱᱠᱟ ᱫᱚ ᱵᱟᱝ ᱠᱟᱱᱟ᱾ ᱟᱨ ᱜᱷᱟᱹᱨᱫᱤ ᱡᱟᱶᱟᱭ ᱫᱚ ᱱᱚᱝᱠᱟ ᱦᱚᱭᱛᱳ, ᱡᱟᱦᱟᱸ ᱫᱚᱵᱚᱱ ᱧᱮᱞ ᱮᱫᱟ, ᱟᱵᱚ ᱫᱚ ᱥᱟᱫᱷᱟᱨᱚᱱᱛᱚ ᱵᱚᱱ ᱵᱟᱲᱟᱭᱟ ᱡᱮ ᱵᱟᱯᱞᱟ ᱦᱩᱭ ᱞᱮᱱᱠᱷᱟᱱ ᱪᱮᱫ ᱪᱤᱠᱟᱹᱜᱼᱟ, ᱡᱮ ᱠᱩᱲᱤᱭᱟᱜ ᱚᱲᱟᱜ ᱠᱷᱚᱱ, ᱢᱟᱱᱮ ᱠᱩᱲᱤ ᱵᱟᱹᱦᱩ ᱡᱟᱶᱟᱭ ᱚᱲᱟᱜ ᱨᱮ ᱛᱟᱦᱮᱱᱟ, ᱱᱚᱣᱟ ᱜᱮᱵᱚᱱ ᱵᱟᱲᱟᱭᱟ᱾ ᱟᱫᱚ ᱱᱚᱜᱼᱚ ᱱᱚᱣᱟ ᱜᱷᱟᱹᱨᱫᱤ ᱡᱟᱶᱟᱭ ᱵᱤᱥᱚᱭ ᱫᱚ ᱦᱩᱭᱩᱜ ᱠᱟᱱᱟ, ᱦᱚᱭᱛᱳ ᱟᱭᱢᱟ ᱠᱟᱨᱚᱱ ᱛᱮᱜᱮ ᱦᱩᱭ ᱫᱟᱲᱮᱭᱟᱜᱼᱟ, ᱡᱮ ᱡᱟᱦᱟᱸ ᱫᱚ ᱵᱟᱯᱞᱟ ᱛᱟᱭᱚᱢ ᱦᱚᱭᱛᱳ ᱱᱚᱰᱮ ᱠᱩᱲᱤᱭᱟᱜ ᱚᱲᱟᱜ ᱨᱮᱜᱮ ᱡᱟᱶᱟᱭᱮ ᱛᱟᱦᱮᱱ ᱠᱟᱱᱟ, ᱥᱮ ᱱᱚᱰᱮ ᱜᱮ ᱠᱟᱹᱢᱤᱭᱮᱫᱟ, ᱱᱚᱰᱮ ᱜᱮ ᱛᱟᱦᱮᱱᱟ᱾ ᱚᱱᱟ ᱫᱚ ᱦᱩᱭᱩᱜ ᱠᱟᱱᱟ, ᱦᱚᱭᱛᱳ ᱱᱚᱜᱼᱚ ᱱᱚᱝᱠᱟ ᱧᱮᱞ ᱠᱟᱱᱟ, ᱡᱟᱦᱟᱸᱭ ᱠᱩᱲᱤ ᱚᱲᱟᱜ ᱨᱮ ᱢᱮᱱᱟᱭᱟ, ᱵᱟᱹᱦᱩ ᱠᱩᱲᱤᱭᱟᱜ ᱚᱲᱟᱜ ᱨᱮ ᱡᱩᱫᱤ ᱠᱚᱲᱟ ᱵᱚᱭᱦᱟ ᱵᱟᱹᱱᱩᱜ ᱠᱚᱣᱟ, ᱠᱚᱲᱟ ᱵᱚᱭᱦᱟ ᱵᱟᱹᱱᱩᱜ ᱠᱚᱣᱟ, ᱟᱫᱚ ᱠᱚᱲᱟ ᱵᱚᱭᱦᱟ ᱵᱟᱹᱱᱩᱜ ᱠᱚ ᱠᱷᱟᱡ ᱦᱚᱭᱛᱳ ᱵᱟᱨ ᱵᱚᱭᱦᱟ ᱥᱮ ᱢᱤᱫ ᱵᱚᱭᱦᱟ ᱥᱮ ᱡᱟᱦᱟᱸ ᱛᱤᱱᱟᱹᱜ ᱵᱚᱭᱦᱟ ᱜᱮ ᱠᱩᱲᱤ ᱦᱚᱯᱚᱱ ᱠᱚ ᱛᱟᱦᱮᱱᱟ, ᱟᱫᱚ ᱠᱩᱲᱤ ᱦᱚᱯᱚᱱ ᱫᱚ ᱰᱷᱮᱨ ᱠᱟᱭ ᱛᱮᱜᱮ ᱛᱚ ᱵᱟᱯᱞᱟ ᱠᱟᱛᱮ ᱛᱚ ᱡᱟᱶᱟᱭ ᱚᱲᱟᱜ ᱠᱚ ᱪᱟᱞᱟᱜᱼᱟ᱾ ᱟᱫᱚ ᱦᱚᱭᱛᱳ ᱱᱚᱝᱠᱟ ᱧᱮᱞ ᱟᱠᱟᱱᱟ, ᱡᱟᱦᱟᱸᱭ ᱫᱚᱠᱚ ᱰᱷᱮᱨᱟᱭᱤᱡ ᱠᱩᱲᱤ, ᱢᱟᱨᱟᱝᱤᱡ ᱠᱩᱲᱤ ᱥᱮ ᱡᱟᱦᱟᱸ ᱛᱤᱱᱟᱹᱜ ᱠᱩᱲᱤ ᱦᱮᱱᱟᱜ ᱠᱚᱣᱟ, ᱥᱟᱱᱟᱢ ᱠᱚ ᱵᱟᱯᱞᱟ ᱪᱟᱵᱟᱭᱮᱱᱟ, ᱦᱚᱭᱛᱳ ᱛᱟᱞᱟᱭᱤᱡ ᱠᱩᱲᱤ ᱨᱮᱱᱟᱜ ᱞᱟᱹᱜᱤᱫ ᱫᱚ ᱦᱩᱭᱩᱜ ᱠᱟᱱᱟ, ᱛᱟᱦᱚᱞᱮ ᱛᱚ ᱜᱚᱜᱚ ᱵᱟᱵᱟ ᱛᱟᱹᱠᱤᱱ ᱫᱚ ᱚᱠᱚᱭ ᱧᱮᱞ ᱠᱤᱱᱟ? ᱜᱚᱜᱚ ᱵᱟᱵᱟ ᱛᱟᱹᱠᱤᱱ ᱫᱚ ᱚᱠᱚᱭ ᱧᱮᱞ ᱠᱤᱱᱟ? ᱟᱨ ᱚᱱᱟ ᱥᱟᱶ ᱥᱟᱶᱛᱮ ᱡᱮ ᱚᱲᱟᱜ, ᱟᱵᱚ ᱫᱚ ᱥᱮᱫᱟᱭ ᱪᱟᱹᱥᱤᱵᱟᱹᱥᱤ ᱦᱚᱲ ᱠᱟᱱᱟ ᱵᱚᱱ ᱛᱚ, ᱟᱫᱚ ᱜᱚ ᱵᱟᱵᱟ ᱦᱚᱭᱛᱳ ᱱᱤᱛᱚᱝ ᱠᱤᱱ ᱫᱟᱲᱮ ᱜᱮᱭᱟ, ᱠᱟᱹᱢᱤ ᱫᱟᱲᱮᱭᱟᱜ ᱠᱟᱱᱟ ᱠᱤᱱ, ᱢᱮᱱᱠᱷᱟᱱ ᱦᱟᱯᱮᱱ ᱫᱤᱱ ᱨᱮ ᱱᱚᱣᱟ ᱚᱲᱟᱜ ᱨᱮᱱᱟᱜ ᱠᱷᱮᱛ ᱦᱟᱥᱟ ᱚᱠᱚᱭ ᱪᱟᱥᱵᱟᱥᱟ? ᱥᱮ ᱚᱱᱟ ᱥᱟᱶ ᱥᱟᱶᱛᱮ ᱚᱠᱚᱭ ᱧᱮᱞ ᱠᱤᱱᱟ ᱦᱟᱲᱟᱢ ᱵᱩᱲᱦᱤ ᱞᱮᱱᱠᱷᱟᱱ ᱠᱤᱱ᱾ ᱟᱫᱚ ᱚᱱᱮ ᱚᱱᱟ ᱚᱠᱛᱮ ᱨᱮ ᱠᱤᱪᱷᱩ ᱠᱤᱪᱷᱩ ᱠᱩᱲᱤ ᱮᱸᱜᱟᱛ ᱟᱯᱟᱛ ᱜᱮ ᱡᱟᱶᱟᱭ ᱠᱚ ᱯᱟᱸᱡᱟ ᱠᱚᱣᱟ, ᱢᱟᱱᱮ ᱥᱮᱸᱫᱽᱨᱟ ᱠᱚᱣᱟ, ᱢᱟᱱᱮ ᱨᱟᱭᱵᱟᱨ ᱦᱟᱲᱟᱢ ᱛᱟᱞᱟᱛᱮ ᱦᱳᱠ, ᱤᱭᱟᱹ ᱛᱟᱞᱟᱛᱮ ᱦᱳᱠ᱾ ᱟᱫᱚ ᱚᱱᱟ ᱫᱚ ᱡᱮ ᱠᱮᱣ ᱡᱟᱦᱟᱸᱭ ᱜᱮ ᱛᱚ ᱟᱨ ᱜᱟᱹᱲᱫᱤ ᱡᱟᱶᱟᱭ ᱫᱚ ᱟᱨ ᱵᱟᱭ ᱨᱮᱡᱤᱜ ᱠᱟᱱᱟ᱾ ᱟᱨ ᱵᱤᱥᱮᱥ ᱠᱚᱨᱮ ᱟᱵᱚᱣᱟᱜ ᱥᱚᱢᱟᱡᱽ ᱫᱚ ᱦᱩᱭᱩᱜ ᱠᱟᱱᱟ, ᱥᱟᱹᱨᱤ ᱠᱟᱛᱷᱟ ᱞᱟᱹᱭ ᱛᱮᱫᱚ ᱟᱵᱚᱣᱟᱜ ᱢᱟᱱᱮ ᱵᱟᱵᱟ ᱦᱚᱲᱟᱜ ᱛᱤ ᱨᱮᱜᱮ ᱟᱵᱚᱣᱟᱜ ᱥᱟᱶᱛᱟ ᱥᱚᱢᱟᱡᱽ ᱫᱚ ᱟᱨᱠᱤ᱾ ᱫᱤᱠᱩ ᱫᱚ ᱡᱟᱦᱟᱸ ᱠᱚ ᱞᱟᱹᱭ ᱟᱨᱠᱤ ᱯᱩᱨᱩᱥᱛᱟᱱᱛᱨᱤᱠ ᱥᱚᱢᱟᱡᱽ᱾ ᱟᱫᱚ ᱚᱱᱟ ᱯᱩᱨᱩᱥᱛᱟᱱᱛᱨᱤᱠ ᱥᱚᱢᱟᱡᱽ ᱠᱷᱚᱱᱟᱜ ᱫᱚ ᱟᱵᱚ ᱫᱚ ᱵᱟᱵᱚᱱ ᱤᱭᱟᱹ ᱠᱟᱱᱟ, ᱚᱠᱟ ᱚᱠᱟ ᱪᱚ ᱯᱩᱨᱩᱥᱛᱟᱱᱛᱨᱤᱠ ᱠᱷᱚᱱᱟᱜ ᱫᱚ ᱠᱤᱪᱷᱩᱴᱟ ᱵᱚᱱ ᱡᱩᱫᱟᱹ ᱧᱚᱜ ᱜᱮᱭᱟ, ᱟᱵᱟᱨ ᱚᱠᱟ ᱚᱠᱟ ᱠᱚᱨᱮ ᱫᱚ ᱫᱤᱠᱩ ᱞᱮᱠᱟᱜᱮ ᱮᱴᱟᱜ ᱥᱚᱢᱟᱡᱽ ᱞᱮᱠᱟᱜᱮ ᱯᱩᱨᱩᱥᱛᱟᱱᱛᱨᱤᱠ ᱱᱚᱜᱼᱚ ᱱᱟ ᱵᱷᱟᱵᱽᱱᱟ ᱪᱤᱱᱛᱟᱹ ᱟᱛᱮ ᱜᱮ ᱢᱮᱱᱟᱜ ᱵᱚᱱᱟ᱾ ᱟᱫᱚ ᱚᱱᱟ ᱦᱤᱥᱟᱹᱵ ᱛᱮ ᱰᱷᱮᱨ ᱠᱟᱭᱛᱮ ᱵᱟᱯᱞᱟ ᱛᱟᱭᱚᱢ ᱜᱮ ᱟᱵᱚ ᱫᱚ ᱪᱮᱫ ᱪᱮᱠᱟ ᱠᱩᱲᱤᱭᱟᱜ ᱚᱲᱟᱜ ᱛᱮᱜᱮ, ᱠᱚᱲᱟᱣᱟᱜ ᱚᱲᱟᱜ ᱛᱮᱜᱮ ᱵᱟᱯᱞᱟ ᱯᱚᱨ ᱫᱚ ᱠᱩᱲᱤ ᱠᱚ ᱪᱟᱞᱟᱜᱼᱟ᱾ ᱟᱫᱚ ᱰᱷᱮᱨ ᱠᱟᱭᱛᱮ ᱡᱟᱦᱟᱸᱭ ᱢᱤᱫᱴᱮᱡ ᱵᱷᱟᱜᱮ ᱚᱲᱟᱜ ᱨᱮᱱ ᱠᱚᱲᱟ ᱡᱟᱦᱟᱸᱭ ᱠᱟᱱᱟᱭ ᱥᱮ ᱵᱷᱟᱜᱮ ᱚᱲᱟᱜ ᱨᱮᱱ ᱪᱟᱹᱠᱨᱤ ᱵᱟᱹᱠᱨᱤᱭᱟᱱ ᱠᱚᱲᱟ ᱠᱟᱱᱟᱭ ᱥᱮ ᱠᱟᱹᱢᱤᱭᱟᱱ ᱠᱚᱲᱟ ᱠᱟᱱᱟᱭ, ᱟᱠᱚᱣᱟᱜ ᱠᱷᱮᱛ ᱦᱟᱥᱟ ᱢᱮᱱᱟᱜ ᱛᱟᱠᱚᱣᱟ, ᱱᱚᱜᱼᱚ ᱱᱚᱝᱠᱟᱱ ᱜᱷᱟᱨᱚᱸᱡᱽ ᱨᱮᱱ ᱠᱚᱲᱟ ᱫᱚ ᱟᱨ ᱜᱟᱹᱲᱫᱤ ᱡᱟᱶᱟᱭ ᱫᱚ ᱵᱟᱭ ᱛᱟᱦᱮᱱᱟ᱾ ᱟᱫᱚ ᱚᱱᱠᱟ ᱞᱮᱠᱟ ᱚᱸᱰᱮ ᱦᱚᱸ ᱧᱮᱞᱚᱜᱼᱟ, ᱡᱟᱦᱟᱸᱭ ᱛᱷᱚᱲᱟᱭ ᱜᱚ ᱵᱟᱵᱟ ᱵᱟᱹᱱᱩᱜ ᱠᱚᱛᱟᱭᱟ ᱥᱮ ᱴᱩᱣᱟᱹᱨ ᱧᱚᱜ ᱜᱮᱭᱟᱭ ᱥᱮ ᱮᱸᱜᱟᱛ ᱟᱯᱟᱛ ᱚᱱᱠᱟ ᱞᱮᱠᱟ ᱰᱷᱮᱨ ᱜᱮᱛᱟᱭ ᱠᱚ ᱠᱚᱲᱟ ᱥᱮ ᱮᱸᱜᱟᱛ ᱟᱯᱟᱛ ᱨᱮᱱ ᱜᱷᱟᱨᱚᱸᱡᱽ ᱨᱮᱱ ᱟᱭᱢᱟ ᱵᱮᱥ ᱠᱚᱲᱟ ᱢᱮᱱᱟᱜ ᱠᱚᱣᱟ᱾ ᱟᱫᱚ ᱛᱟᱦᱚᱞᱮ ᱚᱲᱟᱜ ᱨᱮᱫᱚ ᱢᱤᱫ ᱵᱟᱨ ᱠᱚᱲᱟ ᱡᱩᱫᱤ, ᱢᱤᱫᱴᱮᱡ ᱠᱚᱲᱟ ᱜᱟᱱ ᱜᱟᱹᱲᱫᱤ ᱡᱟᱶᱟᱭ ᱛᱟᱦᱮᱱ ᱠᱷᱟᱡ ᱫᱚ ᱚᱲᱟᱜ ᱨᱮᱫᱚ ᱚᱥᱩᱵᱤᱫᱷᱟ ᱫᱚ ᱵᱟᱝ ᱦᱩᱭᱩᱜᱼᱟ᱾ ᱥᱮ ᱚᱸᱰᱮ ᱜᱟᱹᱲᱫᱤ ᱡᱟᱶᱟᱭ ᱪᱟᱞᱟᱣ ᱞᱮᱱᱠᱷᱟᱱ ᱡᱟᱜᱮ ᱠᱷᱮᱛ ᱠᱚ ᱚᱞᱟᱭᱟ ᱥᱮ ᱡᱟᱦᱟᱸ ᱞᱮᱠᱟ ᱡᱟᱭᱜᱟ ᱡᱚᱢᱤ ᱚᱲᱟᱜ ᱫᱩᱣᱟᱹᱨ ᱠᱚ ᱮᱢᱟᱭᱟ᱾ ᱟᱫᱚ ᱱᱚᱜᱼᱚ ᱱᱚᱝᱠᱟ ᱡᱚᱠᱷᱚᱱ ᱦᱚᱭᱛᱚ ᱨᱮᱸᱜᱮᱡ ᱚᱲᱟᱜ ᱨᱮᱱ ᱠᱚᱲᱟ ᱠᱚ ᱧᱟᱢ ᱠᱮᱫᱮᱭᱟ ᱥᱮ ᱚᱱᱠᱟ ᱞᱮᱠᱟ ᱡᱟᱦᱟᱸᱭ ᱚᱲᱟᱜ ᱜᱷᱟᱨᱚᱸᱡᱽ ᱨᱮᱱ ᱠᱚᱲᱟᱭ ᱨᱟᱹᱡᱤᱭᱮᱱᱟ, ᱤᱭᱟᱹᱭᱮᱱᱟ, ᱢᱟᱱᱟᱣ ᱵᱟᱛᱟᱣ ᱠᱮᱫᱟ, ᱟᱫᱚ ᱚᱱᱮ ᱚᱱᱠᱟ ᱞᱮᱠᱟ ᱟᱫᱚ ᱚᱱᱟ ᱦᱚᱸ ᱠᱤᱪᱷᱩᱴᱟ ᱥᱟᱢᱟᱡᱤᱠ ᱢᱟᱫᱽᱫᱷᱚᱢ ᱛᱮᱜᱮ, ᱟᱵᱚᱣᱟᱜ ᱥᱟᱶᱛᱟ ᱟᱹᱨᱤ ᱛᱟᱞᱟ ᱛᱮᱜᱮ ᱵᱟᱯᱞᱟ ᱫᱚ ᱦᱩᱭᱩᱜᱼᱟ᱾ ᱢᱮᱱᱠᱷᱟᱱ ᱚᱱᱟ ᱜᱟᱹᱲᱫᱤ ᱡᱟᱶᱟᱭ ᱫᱚ ᱵᱟᱨ ᱨᱚᱠᱚᱢ ᱛᱮᱦᱚᱸ ᱦᱩᱭ ᱫᱟᱲᱮᱭᱟᱜᱼᱟ᱾ ᱦᱚᱭᱛᱚ ᱮᱢᱱᱤ ᱱᱚᱨᱢᱟᱞ ᱤᱭᱟᱹ ᱜᱮ ᱦᱩᱭᱮᱱᱟ, ᱢᱟᱱᱮ ᱥᱟᱢᱟᱡᱤᱠ ᱥᱟᱹᱜᱩᱱ ᱵᱟᱯᱞᱟ ᱛᱟᱞᱟᱛᱮ ᱦᱩᱭᱱᱟ᱾ ᱥᱟᱹᱜᱩᱱ ᱵᱟᱯᱞᱟ ᱛᱟᱞᱟ ᱛᱮᱦᱚᱸ ᱛᱟᱭᱚᱢ ᱫᱟᱨᱟᱢ ᱛᱮ ᱦᱚᱭᱛᱚ ᱢᱤᱫ ᱵᱟᱨ ᱥᱮᱨᱢᱟ ᱛᱟᱭᱚᱢ ᱦᱚᱭᱛᱚ ᱩᱱᱤ ᱱᱚᱰᱮ ᱠᱩᱲᱤ ᱚᱲᱟᱜ ᱛᱮ ᱡᱟᱶᱟᱭ ᱮ ᱦᱮᱡ ᱢᱤᱫ ᱮᱱᱟ᱾ ᱚᱱᱟ ᱫᱚ ᱜᱟᱞᱢᱟᱨᱟᱣ ᱞᱟᱦᱟ ᱠᱷᱚᱱ ᱜᱮ ᱱᱚᱣᱟ ᱜᱟᱞᱢᱟᱨᱟᱣ ᱜᱚᱴᱟ ᱛᱟᱦᱮᱱᱟ ᱡᱮ ᱴᱷᱤᱠ ᱜᱮᱭᱟ, ᱥᱟᱹᱜᱩᱱ ᱵᱟᱯᱞᱟ ᱫᱚ ᱥᱟᱹᱜᱩᱱ ᱵᱟᱯᱞᱟ ᱞᱮᱠᱟ ᱵᱚᱱ ᱵᱟᱯᱞᱟᱜᱼᱟ, ᱢᱮᱱᱠᱷᱟᱱ 1 ᱥᱮᱨᱢᱟ 2 ᱥᱮᱨᱢᱟ ᱛᱟᱭᱚᱢ ᱦᱚᱭᱛᱳ ᱟᱫᱚ ᱦᱟᱸᱰᱮ ᱜᱮᱠᱤᱱ ᱪᱟᱞᱟᱣ ᱢᱤᱫᱚᱜᱼᱟ᱾ ᱱᱚᱝᱠᱟ ᱛᱮ ᱢᱤᱫ ᱨᱚᱠᱚᱢ ᱦᱩᱭᱩᱜᱼᱟ᱾ ᱟᱨ ᱡᱟᱦᱟᱸᱭ ᱦᱚᱭᱛᱳ ᱚᱱᱠᱟ ᱞᱮᱠᱟ ᱩᱱᱟᱹᱜ ᱥᱟᱢᱚᱨᱛᱷᱚ ᱵᱟᱹᱱᱩᱜᱼᱟ ᱵᱟᱯᱞᱟ ᱨᱮᱱᱟᱜ, ᱥᱟᱹᱜᱩᱱ ᱵᱟᱯᱞᱟ ᱨᱮᱱᱟᱜ, ᱯᱩᱨᱟᱹ ᱯᱩᱨᱱᱟᱝᱜᱚ ᱵᱟᱯᱞᱟ ᱨᱮᱱᱟᱜ, ᱟᱫᱚ ᱚᱱᱟ ᱫᱚ ᱪᱮᱫ ᱪᱤᱠᱟᱹᱜᱼᱟ, ᱦᱚᱭᱛᱳ ᱩᱱᱤ ᱠᱚᱲᱟ ᱠᱚ ᱟᱹᱜᱩ ᱠᱮᱫᱮᱭᱟ, ᱢᱟᱱᱮ ᱠᱩᱲᱤ ᱚᱲᱟᱜ ᱛᱮ, ᱟᱫᱚ ᱚᱸᱰᱮ ᱜᱮ ᱡᱟᱵᱚᱛᱤᱭᱚ ᱡᱟ ᱠᱤᱪᱷᱩ ᱠᱷᱚᱨᱚᱪ ᱥᱮ ᱚᱸᱰᱮᱱᱟᱜ ᱡᱟᱦᱟᱸ ᱠᱤᱪᱷᱩ, ᱢᱟᱱᱮ ᱫᱮᱱᱟ ᱯᱟᱣᱱᱟ ᱠᱟᱱᱟ ᱥᱮ ᱪᱮᱫ ᱞᱮᱠᱟ, ᱚᱸᱰᱮ ᱠᱚ ᱦᱚᱭᱛᱳ ᱠᱷᱮᱛ ᱦᱟᱥᱟ ᱠᱚ ᱚᱞ ᱟᱫᱮᱭᱟ, ᱚᱲᱟᱜ ᱫᱩᱣᱟᱹᱨ ᱠᱚ ᱚᱞ ᱟᱭᱟ, ᱥᱮ ᱚᱞ ᱫᱚ ᱥᱮᱫᱟᱭ ᱫᱚ ᱚᱞ ᱵᱟᱝ ᱛᱟᱦᱮᱸ ᱠᱟᱱᱟ, ᱟᱫᱚ ᱠᱚ ᱠᱟᱛᱷᱟ ᱠᱟᱛᱷᱟ ᱛᱮᱜᱮ ᱠᱚ ᱮᱢᱟᱭᱟ᱾ ᱠᱷᱮᱛ ᱦᱟᱥᱟ ᱠᱚ ᱩᱫᱩᱜ ᱟᱭᱟ, ᱱᱚᱣᱟ ᱫᱚ ᱛᱟᱦᱞᱮ ᱱᱚᱣᱟ ᱫᱚ ᱟᱵᱮᱱ ᱵᱮᱱ ᱪᱟᱥᱟ ᱡᱟᱶᱟᱭ, ᱟᱨ ᱱᱚᱜᱼᱚ ᱱᱚᱣᱟ ᱚᱲᱟᱜ ᱫᱚ ᱟᱵᱮᱱ ᱵᱮᱱ ᱛᱟᱦᱮᱱᱟ, ᱟᱨ ᱟᱹᱞᱤᱧ ᱦᱚᱸ ᱥᱩᱠ ᱨᱮ ᱫᱩᱠ ᱨᱮ ᱟᱹᱞᱤᱧ ᱦᱚᱸ ᱨᱩᱣᱟᱹ ᱨᱮ ᱦᱟᱹᱥᱩ ᱨᱮ ᱟᱹᱞᱤᱧ ᱦᱚᱸ ᱧᱮᱞ ᱞᱤᱧ ᱵᱮᱱ᱾ ᱟᱫᱚ ᱱᱚᱜᱼᱚ ᱱᱚᱝᱠᱟ ᱛᱮᱦᱚᱸ ᱜᱷᱟᱹᱨᱫᱤ ᱡᱟᱶᱟᱭ ᱫᱚ ᱵᱟᱨ ᱨᱚᱠᱚᱢ ᱛᱮᱦᱚᱸ ᱦᱩᱭ ᱫᱟᱲᱮᱭᱟᱜᱼᱟ᱾ ᱟᱫᱚ ᱰᱷᱮᱨ ᱠᱟᱭ ᱛᱮᱜᱮ ᱧᱮᱞᱚᱜᱼᱟ, ᱡᱟᱦᱟᱸᱭ ᱦᱚᱭᱛᱳ ᱨᱮᱸᱜᱮᱡ ᱚᱲᱟᱜ ᱨᱮᱱ ᱠᱚᱲᱟ ᱠᱟᱱᱟᱭ, ᱨᱮᱸᱜᱮᱡ ᱚᱲᱟᱜ ᱨᱮᱱ ᱚᱠᱟ ᱞᱮᱠᱟ ᱢᱟᱥᱮ ᱴᱩᱣᱟᱹᱨ ᱢᱟᱥᱮ ᱜᱤᱫᱽᱨᱟᱹ ᱠᱟᱱᱟᱭ, ᱠᱚᱲᱟ ᱠᱟᱱᱟᱭ, ᱟᱫᱚ ᱚᱱᱮ ᱚᱱᱠᱟ ᱨᱮᱫᱚ ᱚᱵᱚᱥᱥᱳᱭ ᱩᱱᱤ ᱠᱚᱲᱟ ᱵᱮᱵᱚᱦᱟᱨ ᱡᱮᱱᱚ ᱵᱷᱟᱜᱮ ᱦᱩᱭᱩᱜ, ᱢᱚᱡᱽ ᱦᱩᱭᱩᱜ, ᱡᱟᱛᱮ ᱠᱚᱨᱮ ᱥᱚᱝᱥᱟᱨ ᱨᱮ ᱵᱷᱟᱜᱮ ᱡᱮᱢᱚᱱ ᱛᱟᱦᱮᱸ ᱫᱟᱲᱮᱭᱟᱜ, ᱚᱱᱟ ᱥᱟᱶ ᱥᱟᱶᱛᱮ ᱚᱲᱟᱜ ᱫᱩᱣᱟᱹᱨ ᱦᱚᱸ ᱠᱷᱮᱛ ᱦᱟᱥᱟ ᱠᱚᱦᱚᱸ ᱵᱷᱟᱜᱮ ᱪᱟᱥᱵᱟᱥ ᱫᱟᱲᱮᱭᱟᱜ᱾ ᱟᱫᱚ ᱱᱚᱜᱼᱚ ᱱᱚᱝᱠᱟ ᱛᱮ ᱚᱱᱟ ᱜᱷᱟᱹᱨᱫᱤ ᱡᱟᱶᱟᱭ ᱦᱚᱸ ᱟᱠᱚᱣᱟᱜ ᱥᱮᱫᱟᱭ ᱥᱤᱥᱴᱮᱢ ᱛᱟᱦᱮᱸ ᱠᱟᱱᱟ᱾ ᱥᱩᱫᱷᱩ ᱥᱮᱫᱟᱭ ᱫᱚ ᱵᱟᱝ, ᱱᱚᱣᱟ ᱫᱚ ᱱᱤᱛ ᱦᱚᱸ ᱢᱮᱱᱟᱜ ᱜᱮᱭᱟ᱾ ᱚᱱᱟ ᱫᱚ ᱢᱤᱫ ᱥᱮᱫ ᱫᱚ ᱵᱟᱹᱲᱤᱡ ᱫᱚ ᱵᱟᱝ ᱠᱟᱱᱟ, ᱵᱷᱟᱜᱮ ᱠᱟᱱᱟ᱾ ᱵᱷᱟᱜᱮ ᱜᱮ, ᱱᱚᱣᱟ ᱢᱟ ᱵᱷᱟᱜᱮᱭᱟᱜ ᱠᱟᱱ ᱜᱮᱭᱟ, ᱢᱮᱱᱠᱷᱟᱱ ᱱᱚᱰᱮ ᱵᱟᱨ ᱞᱮᱠᱟ ᱵᱟᱰᱟᱭᱚᱜ ᱠᱟᱱᱟ, ᱜᱷᱟᱹᱨᱫᱤ ᱡᱟᱶᱟᱭ ᱥᱮ ᱜᱷᱟᱨ ᱡᱟᱶᱟᱭ᱾ ᱦᱮᱸ, ᱢᱟᱱᱮ ᱜᱷᱟᱨ ᱡᱟᱶᱟᱭ ᱫᱚ ᱢᱚᱛᱞᱚᱵ ᱩᱱᱤ ᱫᱚ ᱱᱚᱰᱮ ᱠᱩᱲᱤᱭᱟᱜ ᱚᱲᱟᱜ ᱨᱮᱜᱮ ᱦᱮᱡ ᱩᱛᱟᱹᱨ ᱮᱱᱟᱭ, ᱱᱚᱰᱮ ᱜᱮ ᱩᱱᱤᱭᱟᱜ ᱡᱚᱛᱚᱣᱟᱜ ᱛᱮ ᱚᱱᱮ ᱠᱷᱮᱛ ᱵᱟᱲᱜᱮ ᱡᱚᱛᱚᱭ ᱧᱟᱢᱮᱫ ᱠᱟᱱᱟ᱾ ᱢᱮᱱᱠᱷᱟᱱ ᱜᱷᱟᱹᱨᱫᱤ ᱡᱟᱶᱟᱭ ᱡᱟᱦᱟᱸᱢ ᱞᱟᱹᱭᱮᱫ ᱠᱟᱱᱟ, ᱚᱱᱟ ᱱᱚᱜᱼᱚᱭ ᱤᱭᱟᱹ ᱟᱨᱠᱤ, ᱛᱷᱚᱲᱟ ᱵᱚᱪᱷᱚᱨ ᱱᱚᱰᱮ ᱛᱟᱦᱮᱸ ᱠᱟᱛᱮ ᱟᱫᱚ ᱱᱟᱦᱟᱜ ᱟᱨᱦᱚᱸ ᱦᱟᱸᱰᱮ ᱠᱤᱱ ᱪᱟᱞᱟᱜ ᱠᱟᱱᱟ᱾ ᱱᱚᱜᱼᱚ ᱱᱚᱝᱠᱟ ᱢᱤᱫᱴᱮᱡ ᱵᱤᱥᱚᱭ ᱠᱟᱱᱟ ᱯᱟᱥᱮᱡ᱾ ᱱᱚᱣᱟ ᱱᱟᱥᱮ ᱥᱟᱯᱷᱟ ᱧᱚᱜ ᱞᱮᱠᱷᱟᱡ ᱵᱷᱟᱜᱮ ᱠᱚᱜᱼᱟ᱾ ᱦᱮᱸ, ᱟᱫᱚ ᱤᱧᱟᱹᱜ ᱢᱚᱛᱞᱚᱵ ᱛᱮᱫᱚ ᱜᱷᱟᱹᱨᱫᱤ ᱡᱟᱶᱟᱭ ᱟᱨ ᱜᱷᱟᱨ ᱡᱟᱶᱟᱭ, ᱚᱱᱟ ᱫᱚ ᱯᱟᱥᱮᱡ ᱪᱚ ᱢᱤᱫ ᱜᱮᱭᱟ᱾ ᱢᱟᱱᱮ ᱩᱱᱟᱹᱜ ᱮᱠᱫᱚᱢ ᱚᱲᱮ ᱚᱲᱯᱟᱛ ᱫᱚ, ᱱᱚᱣᱟ ᱨᱮᱱᱟᱜ ᱛᱚᱯᱷᱟᱛ ᱫᱚ ᱵᱟᱹᱧ ᱵᱩᱡᱷᱟᱹᱣ ᱮᱫᱟ᱾ ᱠᱟᱨᱚᱱ ᱢᱚᱫᱽᱫᱷᱟ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱛᱮᱜᱮ ᱵᱟᱯᱞᱟ ᱫᱚ ᱦᱩᱭ ᱦᱚᱪᱚᱣᱟᱱ, ᱢᱟᱱᱮ ᱦᱚᱭᱛᱳ ᱥᱟᱹᱜᱩᱱ ᱵᱟᱯᱞᱟ ᱦᱩᱭ ᱛᱟᱭᱚᱢ ᱱᱚᱰᱮᱭ ᱪᱟᱞᱟᱜ, ᱟᱨ ᱤᱱᱠᱟ ᱞᱮᱠᱟ ᱦᱚᱭᱛᱳ ᱢᱟᱱᱮ ᱚᱱᱠᱟ ᱞᱮᱠᱟ ᱚᱸᱰᱮ ᱤᱫᱤ ᱦᱚᱴᱚ ᱠᱟᱛᱮ ᱜᱮ ᱦᱚᱭᱛᱳ ᱩᱱᱤ ᱠᱚᱲᱟ ᱚᱸᱰᱮ ᱟᱛᱳ ᱨᱮᱠᱚ ᱤᱫᱤ ᱦᱚᱴᱚ ᱠᱟᱫᱮᱭᱟ ᱠᱩᱲᱤᱭᱟᱜ ᱚᱲᱟᱜ ᱨᱮ, ᱚᱸᱰᱮ ᱜᱮ ᱵᱟᱯᱞᱟ᱾ ᱡᱟᱦᱟᱸ ᱞᱮᱠᱟ ᱜᱮ ᱦᱩᱭ ᱪᱤᱠᱟ, ᱢᱚᱛᱞᱚᱵ ᱢᱟᱱᱮ ᱢᱤᱫᱴᱮᱡ ᱫᱚ ᱠᱟᱱ ᱜᱮᱭᱟ ᱡᱮ ᱩᱱᱤ ᱫᱚ ᱠᱩᱲᱤᱭᱟᱜ ᱚᱲᱟᱜ ᱨᱮᱜᱮᱭ ᱛᱟᱦᱮᱱᱟ, ᱩᱱᱤ ᱠᱚᱣᱟᱜ ᱜᱚ ᱵᱟᱵᱟᱣᱟᱜ ᱫᱟᱭ ᱫᱟᱭᱤᱛᱛᱚᱭ ᱦᱟᱛᱟᱣᱟ, ᱡᱚᱢ ᱧᱩ ᱡᱮᱢᱚᱱ ᱠᱷᱮᱛ ᱦᱟᱥᱟ ᱨᱮᱱᱟᱜ ᱠᱟᱹᱢᱤ ᱠᱚ ᱥᱮ ᱟᱨᱦᱚᱸ ᱥᱟᱱᱟᱢ ᱨᱩᱣᱟᱹ ᱦᱟᱹᱥᱩ ᱨᱮ ᱥᱟᱱᱟᱢ ᱠᱤᱪᱷᱩ ᱚᱸᱰᱮ ᱛᱟᱦᱮᱸ ᱠᱟᱛᱮ ᱜᱮ, ᱢᱟᱱᱮ ᱠᱩᱲᱤᱭᱟᱜ ᱚᱲᱟᱜ ᱨᱮ, ᱵᱟᱹᱦᱩᱣᱟᱜ ᱚᱲᱟᱜ ᱨᱮ ᱛᱟᱦᱮᱸ ᱠᱟᱛᱮ ᱜᱮ ᱩᱱᱤ ᱫᱚ ᱥᱟᱱᱟᱢ ᱠᱤᱪᱷᱩ ᱩᱱᱠᱤᱱ ᱚᱸᱰᱮ ᱨᱤᱱ ᱜᱤᱫᱽᱨᱟᱹ ᱞᱮᱠᱟᱜᱮ, ᱟᱯᱱᱟᱨ ᱨᱮᱱ ᱠᱚᱲᱟ ᱞᱮᱠᱟᱜᱮ, ᱩᱱᱤ ᱟᱡᱨᱮᱱ ᱜᱚ ᱵᱟᱵᱟ ᱞᱮᱠᱟᱜᱮ ᱩᱱᱠᱤᱱᱮ ᱧᱮᱞ ᱠᱤᱱᱟ, ᱥᱮ ᱩᱱᱠᱤᱱᱮ ᱫᱮᱵᱟ ᱥᱮᱵᱟ ᱠᱤᱱᱟ, ᱥᱮ ᱚᱸᱰᱮᱱᱟᱜ ᱠᱷᱮᱛ ᱦᱟᱥᱟ ᱠᱚ ᱧᱮᱞ, ᱢᱟᱱᱮ ᱧᱮᱞ ᱥᱟᱢᱴᱟᱣᱟ᱾ ᱱᱚᱣᱟ ᱜᱮ ᱠᱟᱱᱟ ᱵᱤᱥᱚᱭ ᱫᱚ᱾ ᱡᱟᱦᱟᱸ ᱞᱮᱠᱟ ᱛᱮᱜᱮ ᱵᱟᱯᱞᱟ ᱫᱚ ᱦᱩᱭ ᱦᱚᱪᱚ ᱜᱮ, ᱢᱮᱱᱠᱷᱟᱱ ᱢᱚᱛᱞᱚᱵ ᱫᱚ ᱦᱩᱭᱩᱜ ᱠᱟᱱᱟ ᱚᱸᱰᱮ ᱜᱮ ᱛᱟᱦᱮᱱᱟ᱾ ᱢᱟᱱᱮ ᱠᱩᱲᱤ ᱡᱟᱦᱟᱸ ᱫᱚ ᱡᱟᱶᱟᱭ ᱚᱲᱟᱜ ᱨᱮ ᱛᱟᱦᱮᱱ ᱠᱟᱱ ᱛᱟᱦᱮᱱᱟ, ᱮᱵᱟᱨ ᱱᱚᱣᱟ ᱜᱷᱟᱹᱨᱫᱤ ᱡᱟᱶᱟᱭ ᱥᱮ ᱜᱷᱟᱹᱨ ᱡᱟᱶᱟᱭ ᱡᱟᱦᱟᱸᱭ ᱜᱮ ᱵᱚᱱ ᱢᱮᱱᱟ, ᱠᱚᱲᱟ ᱟᱭᱟᱜ ᱱᱟᱹᱭᱦᱟᱹᱨ ᱨᱮ ᱛᱟᱦᱮᱱᱟ ᱮᱵᱚᱝ ᱟᱯᱱᱟᱨ ᱨᱮᱱ ᱜᱚ ᱵᱟᱵᱟ ᱞᱮᱠᱟ ᱦᱟᱱᱦᱟᱨ ᱦᱚᱧᱦᱟᱨ ᱛᱮ ᱫᱮᱵᱟ ᱥᱮᱵᱟ ᱠᱤᱱᱟ ᱥᱮ ᱚᱸᱰᱮ ᱜᱮ ᱚᱱᱟ ᱡᱟᱦᱟᱸ ᱠᱤᱪᱷᱩ ᱡᱚᱢᱤ ᱡᱚᱢᱟ ᱢᱮᱱᱟᱜᱼᱟ ᱥᱮ ᱠᱷᱮᱛ ᱵᱟᱲᱤ ᱢᱮᱱᱟᱜᱼᱟ, ᱥᱟᱱᱟᱢ ᱜᱮ ᱟᱡ ᱜᱮ ᱧᱮᱞᱟ ᱟᱯᱱᱟᱨ ᱚᱱᱟ ᱚᱲᱟᱜ ᱞᱮᱠᱟᱛᱮ ᱟᱨᱠᱤ᱾ ᱱᱚᱣᱟ᱾